ᱥᱴᱮᱪᱩ ᱧᱮᱞ ᱜᱮ ᱤᱧᱤᱧ ᱦᱮᱡ ᱞᱮᱱᱟ᱾ ᱛᱚ ᱧᱮᱞ ᱠᱟᱛᱮ ᱟᱹᱰᱤ ᱜᱚᱨᱚᱵᱽ ᱵᱩᱡᱷᱟᱹᱜ ᱠᱟᱱᱟ ᱠᱤ ᱟᱵᱚᱨᱮᱱ ᱯᱷᱨᱤᱰᱚᱢ ᱯᱷᱟᱭᱴᱟᱨ ᱦᱚᱸ ᱚᱱᱟ ᱡᱟᱭᱜᱟ ᱵᱟᱝᱞᱟᱫᱮᱥ ᱛᱟᱞᱟᱨᱮ ᱢᱤᱫᱴᱟᱝ ᱡᱟᱭᱜᱟ ᱠᱚ ᱮᱢ ᱟᱠᱟᱫ ᱠᱚᱣᱟ, ᱡᱟᱦᱟᱸ ᱴᱷᱮᱱ ᱫᱚ ᱟᱠᱚᱣᱟᱜ ᱥᱴᱮᱪᱩ ᱢᱮᱱᱟᱜᱼᱟ ᱟᱨ ᱨᱮᱥᱯᱮᱠᱴ ᱠᱚ ᱮᱢᱟ ᱠᱚ ᱠᱟᱱᱟ᱾ ᱵᱟᱰᱟᱭᱟ ᱪᱮᱫᱟᱜ ᱥᱮ ᱡᱟᱢᱥᱮᱫᱽᱯᱩᱨ ᱠᱚᱲᱟ ᱥᱚᱸᱜᱮ ᱠᱟᱛᱷᱟᱜ ᱠᱟᱱᱟ᱾ ᱦᱟᱯᱮ, ᱦᱟᱯᱮ, ᱚᱠᱟᱛᱮ, ᱚᱠᱟᱛᱮ, ᱚᱠᱟᱛᱮ? ᱟᱪᱪᱷᱟ, ᱫᱷᱚᱨᱚ ᱡᱟᱢᱥᱮᱫᱽᱯᱩᱨ ᱨᱮᱞᱮ ᱡᱟᱶᱟᱭ ᱢᱮᱭᱟ, ᱦᱮᱸ, ᱨᱟᱭᱵᱟᱨ ᱮᱢᱟᱹᱧ, ᱡᱟᱶᱟᱭᱚᱜᱼᱟᱢ? ᱟᱪᱪᱷᱟ, ᱦᱮᱸ᱾ ᱡᱟᱶᱟᱭᱚᱜᱼᱟᱢ? ᱟᱪᱪᱷᱟ, ᱴᱷᱤᱠ ᱜᱮᱭᱟ, ᱱᱩᱭ ᱫᱚ ᱱᱟᱦᱟᱜ ᱤᱱᱰᱤᱭᱟ ᱨᱮ ᱱᱟᱦᱟᱜ ᱞᱮ ᱡᱟᱶᱟᱭᱮ ᱠᱟᱱᱟ, ᱡᱟᱢᱥᱮᱫᱽᱯᱩᱨ ᱨᱮ᱾ ᱟᱪᱪᱷᱟ, ᱚᱠᱚᱭ ᱦᱤᱨᱳ ᱦᱤᱨᱳᱭᱤᱱ ᱠᱚᱢ ᱪᱤᱱᱦᱟᱹᱣ ᱟᱠᱟᱫ ᱠᱚᱣᱟ, ᱞᱟᱹᱭ ᱢᱮᱥᱮ? ᱩᱱᱤ ᱨᱳᱢᱤᱭᱳ᱾ ᱦᱮᱸ᱾ ᱛᱟᱨᱯᱚᱨ ᱟᱨ ᱵᱟᱹᱧ ᱫᱤᱥᱟᱹᱭᱮᱫᱟ᱾ ᱟᱨ ᱵᱟᱢ ᱡᱚᱱᱤ ᱦᱮᱢᱵᱨᱚᱢ? ᱡᱚᱱᱤ ᱦᱮᱢᱵᱨᱚᱢ᱾ ᱟᱨ? ᱩᱱᱤ ᱫᱚ ᱟᱹᱰᱤ ᱟᱸᱴᱤᱧ ᱠᱩᱥᱤᱭᱟᱭᱟ ᱠᱤᱱᱛᱩ᱾ ᱡᱚᱱᱤ ᱫᱚ? ᱡᱚᱱᱤ? ᱥᱩᱢᱚᱱᱟ ᱴᱩᱰᱩ᱾ ᱥᱩᱢᱚᱱᱟ ᱴᱩᱰᱩ᱾ ᱦᱮᱸ᱾ ᱟᱹᱵᱤᱱᱟᱜ ᱫᱚ ᱫᱤᱫᱤ? ᱤᱧᱟᱹᱜ ᱧᱩᱛᱩᱢ? ᱦᱮᱸ? ᱞᱤᱢᱟ ᱦᱮᱢᱵᱨᱚᱢ᱾ ᱞᱤᱢᱟ ᱦᱮᱢᱵᱨᱚᱢ᱾ ᱟᱨ ᱟᱯᱮᱭᱟᱜ? ᱛᱚ ᱟᱹᱰᱤ ᱜᱟᱱ ᱦᱚᱲᱟᱜ ᱠᱚᱢᱮᱱᱴ ᱛᱟᱦᱮᱸ ᱞᱮᱱᱟ, "ᱦᱚᱲ ᱟᱹᱛᱩ ᱫᱮᱠᱷᱟᱣ ᱢᱮ, ᱦᱚᱲ ᱟᱹᱛᱩ ᱫᱮᱠᱷᱟᱣ ᱢᱮ᱾" ᱛᱚ ᱡᱚᱦᱟᱨ ᱜᱮ ᱥᱟᱱᱟᱢ ᱠᱚ, ᱟᱨ ᱢᱤᱫᱴᱟᱝ ᱱᱟᱣᱟ ᱵᱷᱤᱰᱤᱭᱳ ᱨᱮ ᱟᱯᱮ ᱡᱚᱛᱚ ᱠᱚᱧ ᱥᱟᱹᱜᱩᱱ ᱫᱟᱨᱟᱢᱮᱫ ᱯᱮᱭᱟ, ᱤᱧ ᱜᱮ ᱞᱚᱵᱚ ᱦᱟᱸᱥᱫᱟ᱾ ᱟᱨ ᱱᱚᱣᱟ ᱡᱟᱦᱟᱸ ᱛᱟᱭᱚᱢ ᱥᱮᱫ ᱯᱮ ᱧᱮᱞᱮᱫᱼᱟ, ᱱᱚᱣᱟ ᱫᱚ ᱡᱚᱛᱚ ᱟᱵᱚ ᱦᱚᱲ ᱨᱮᱭᱟᱜ ᱚᱲᱟᱜ ᱠᱟᱱᱟ᱾ ᱱᱚᱝᱠᱟ ᱱᱚᱛᱮ ᱨᱮ ᱱᱚᱣᱟ ᱠᱚ, ᱱᱚᱣᱟ ᱠᱚ, ᱟᱨ ᱱᱚᱛᱮ ᱨᱮ ᱟᱨᱦᱚᱸ ᱠᱩᱞᱦᱤ ᱢᱮᱱᱟᱜᱼᱟ᱾ ᱛᱚ ᱟᱹᱰᱤ ᱥᱟᱺᱜᱤᱧ ᱦᱟᱱᱛᱮ ᱨᱮ ᱠᱤᱪᱷᱩ ᱜᱟᱱ ᱚᱲᱟᱜ ᱵᱟᱹᱜᱤᱭᱟᱜ ᱠᱚᱣᱟ᱾ ᱱᱚᱣᱟ ᱫᱚ ᱫᱤᱱᱟᱡᱽᱯᱩᱨ ᱮᱨᱤᱭᱟ ᱨᱮ ᱢᱤᱱᱟᱹᱧᱟ, ᱵᱟᱴ ᱱᱚᱣᱟ ᱯᱨᱚᱯᱚᱨ ᱟᱹᱛᱩ ᱧᱩᱛᱩᱢ ᱫᱚ ᱪᱮᱫ ᱵᱟᱹᱧ ᱵᱟᱲᱟᱭᱟ᱾ ᱟᱨ ᱱᱚᱰᱮ ᱥᱩᱨ ᱨᱮ ᱠᱷᱟᱱᱴᱟᱲ ᱠᱚ ᱡᱚ ᱟᱠᱟᱱᱟ᱾ ᱟᱨ ᱱᱚᱛᱮ ᱦᱚᱸ ᱯᱩᱨᱟᱹ ᱥᱟᱱᱛᱟᱲ ᱠᱚᱣᱟᱜ ᱟᱹᱛᱩ ᱢᱮᱱᱟᱜᱼᱟ᱾ ᱱᱤᱛᱚᱝ ᱫᱚ ᱦᱩᱲᱩ ᱪᱟᱣᱞᱮ ᱪᱟᱥ ᱥᱤᱡᱤᱱ ᱠᱟᱱᱟ, ᱛᱚ ᱡᱚᱛᱚ ᱦᱚᱲ ᱵᱟᱹᱫᱽ ᱛᱮᱠᱚ ᱥᱮᱱ ᱟᱠᱟᱱᱟ, ᱦᱚᱲ ᱡᱟᱹᱥᱛᱤ ᱵᱟᱯᱮ ᱧᱮᱞ ᱧᱟᱢ ᱠᱚᱣᱟ᱾ ᱵᱟᱴ ᱱᱚᱣᱟ ᱠᱚᱨᱮ ᱦᱚᱸ ᱱᱚᱜᱼᱚᱭ᱾ ᱟᱨ ᱱᱚᱣᱟ ᱛᱟᱭᱚᱢ ᱯᱟᱥᱴᱟ ᱨᱮ ᱯᱩᱨᱟᱹ ᱟᱹᱛᱩ ᱢᱮᱱᱟᱜᱼᱟ᱾ ᱤᱧ ᱫᱚ ᱟᱨ ᱢᱤᱫᱴᱟᱝ ᱟᱹᱛᱩ ᱨᱮ ᱵᱟᱥᱟ ᱞᱤᱱᱟᱹᱧ, ᱛᱚ ᱛᱮᱦᱮᱧ ᱚᱸᱰᱮ ᱠᱷᱚᱱ ᱱᱚᱣᱟ ᱯᱟᱥᱴᱟᱧ ᱦᱮᱡ ᱟᱠᱟᱱᱟ᱾ ᱛᱚ ᱛᱮᱦᱮᱧ ᱱᱚᱣᱟ ᱵᱷᱤᱰᱤᱭᱳ ᱨᱮ ᱥᱯᱮᱥᱟᱞᱤ ᱱᱚᱰᱮᱱᱟᱜ ᱵᱷᱳᱴᱟᱨ ID ᱠᱚᱵᱚᱱ ᱧᱮᱞᱟ, ᱜᱚᱵᱷᱚᱨᱱᱢᱮᱱᱴ ᱯᱷᱮᱥᱤᱞᱤᱴᱤᱥ ᱟᱨ ᱮᱡᱩᱠᱮᱥᱚᱱ ᱪᱮᱫ ᱞᱮᱠᱟ, ᱱᱚᱰᱮ ᱥᱠᱩᱞ ᱠᱚ ᱚᱠᱟ ᱞᱮᱝᱜᱩᱭᱮᱡᱽ ᱠᱚᱛᱮ ᱠᱚ ᱯᱟᱲᱦᱟᱜ ᱠᱟᱱᱟ, ᱪᱮᱫ ᱵᱟᱝᱟ, ᱡᱚᱛᱚᱣᱟᱜ ᱵᱚᱱ ᱜᱟᱞᱢᱟᱨᱟᱣᱟ᱾ 1971 ᱢᱟᱲᱟᱝ ᱨᱮ ᱪᱮᱫ ᱞᱮᱠᱟ, ᱚᱠᱟ ᱨᱮᱠᱚ ᱛᱟᱦᱮᱸ ᱞᱮᱱᱟ, ᱚᱱᱟ ᱠᱚ᱾ ᱛᱚ ᱧᱮᱞ ᱠᱚ, ᱱᱚᱰᱮ ᱡᱚᱛᱚ ᱟᱵᱚᱨᱮᱱ ᱦᱚᱲ ᱠᱟᱱᱟ ᱠᱚ᱾ ᱟᱨᱠᱤ ᱞᱩᱠ ᱨᱮ ᱠᱟᱹᱴᱤᱡ ᱵᱷᱮᱜᱟᱨ ᱜᱮᱭᱟ᱾ ᱱᱚᱰᱮ ᱫᱚ ᱡᱟᱹᱥᱛᱤ ᱞᱩᱝᱜᱤ ᱠᱚ ᱦᱚᱨᱚᱜᱟ, ᱟᱵᱚ ᱥᱮᱫ ᱫᱚ ᱫᱷᱩᱛᱤ ᱠᱚ ᱦᱚᱨᱚᱜᱟ᱾ ᱟᱨ ᱡᱚᱛᱚ ᱦᱚᱲ ᱜᱮᱥᱮ? ᱦᱮᱸ, ᱡᱚᱛᱚ ᱦᱚᱲ᱾ ᱦᱮᱸ᱾ ᱡᱚᱛᱚ ᱦᱚᱲ᱾ ᱟᱪᱪᱷᱟ, ᱟᱪᱪᱷᱟ᱾ ᱟᱨ ᱱᱚᱰᱮ ᱵᱟᱵᱟ ᱦᱚᱲ ᱢᱤᱫᱴᱟᱝ ᱫᱚᱠᱟᱱ ᱟᱠᱟᱫ ᱟᱭ, ᱱᱩᱠᱤᱱ ᱦᱚᱸ ᱥᱟᱱᱛᱟᱲ ᱠᱟᱱ ᱜᱮᱭᱟ ᱠᱤᱱ᱾ ᱟᱪᱪᱷᱟ, ᱛᱤᱱᱟᱹᱜ ᱫᱤᱱ ᱦᱩᱭᱱᱟ ᱫᱚᱠᱟᱱ ᱟᱠᱟᱫ ᱵᱤᱱ? ᱫᱚᱠᱟᱱ ᱦᱩᱭᱱᱟ 2 ᱵᱚᱪᱷᱚᱨ, 3 ᱵᱚᱪᱷᱚᱨ ᱜᱟᱱ ᱦᱩᱭᱱᱟ᱾ ᱟᱪᱪᱷᱟ, ᱟᱪᱪᱷᱟ᱾ ᱱᱚᱣᱟ ᱫᱚ ᱮᱠᱪᱩᱭᱮᱞᱤ ᱱᱚᱰᱮᱱᱟᱜ ID proof ᱠᱟᱱᱟ, ᱵᱷᱳᱴᱟᱨ ID᱾ ᱱᱚᱣᱟ ᱛᱮᱜᱮ ᱵᱷᱳᱴ ᱠᱚᱠᱚ ᱮᱢ ᱵᱟᱲᱟᱭᱟ᱾ ᱛᱚ ᱵᱷᱳᱴᱟᱨ ID ᱡᱚᱛᱚ ᱦᱚᱲᱜᱮ ᱯᱨᱚᱵᱷᱟᱭᱤᱰ ᱟᱠᱟᱫ ᱠᱚᱣᱟ ᱠᱚ᱾ ᱱᱚᱰᱮ ᱢᱟᱨᱟᱝᱵᱟ, ᱡᱟᱦᱟᱸ ᱦᱟᱥᱟ ᱠᱚ ᱢᱮᱱᱟᱜᱼᱟ, ᱱᱚᱰᱮ ᱡᱟᱦᱟᱸ ᱟᱯᱮᱭᱟᱜ ᱦᱟᱥᱟ ᱢᱮᱱᱟᱜᱼᱟ, ᱚᱱᱟ ᱫᱚ ᱯᱩᱨᱟᱹ ᱟᱯᱮᱭᱟᱜ ᱧᱩᱛᱩᱢ ᱨᱮᱜᱮ ᱢᱮᱱᱟᱜᱼᱟ? ᱯᱟᱴᱟ ᱠᱚ ᱦᱩᱭ ᱟᱠᱟᱱᱟ ᱥᱮ ᱪᱮᱫ ᱞᱮᱠᱟ? ᱟᱞᱮ ᱧᱩᱛᱩᱢ ᱨᱮ ᱦᱮᱱᱟᱜ, ᱦᱮᱱᱟᱜ ᱫᱚ ᱚᱱᱛᱮ᱾ ᱯᱚᱨᱪᱟ ᱛᱮᱠᱚ ᱯᱚᱨᱪᱟ, ᱢᱟᱴ ᱯᱚᱨᱪᱟ ᱠᱚ ᱟᱵᱚ ᱧᱩᱛᱩᱢ ᱨᱮ ᱯᱚᱨᱪᱟ ᱪᱟᱵᱟ ᱟᱠᱟᱱᱟ᱾ ᱟᱨ ᱟᱞᱮᱨᱮᱱ ᱵᱟᱵᱟᱣᱟᱜ ᱧᱩᱛᱩᱢ ᱨᱮ ᱦᱮᱱᱟᱜᱼᱟ᱾ ᱟᱪᱪᱷᱟ, ᱟᱯᱮᱨᱮᱱ ᱵᱟᱵᱟᱣᱟᱜ ᱧᱩᱛᱩᱢ ᱨᱮ ᱢᱮᱱᱟᱜᱼᱟ? ᱦᱮᱸ᱾ ᱟᱪᱪᱷᱟ᱾ ᱦᱮᱸ, ᱢᱟᱴ ᱯᱚᱨᱪᱟ ᱨᱮᱡᱤᱥᱴᱨᱮᱥᱚᱱ ᱟᱠᱟᱱᱟ᱾ ᱦᱮᱸ᱾ ᱳᱠᱮ, ᱳᱠᱮ᱾ ᱛᱚ ᱱᱚᱰᱮ ᱡᱟᱦᱟᱸ ᱚᱛ ᱦᱟᱥᱟ ᱢᱮᱱᱟᱜᱼᱟ, ᱟᱠᱚ ᱡᱟᱦᱟᱸ ᱵᱟᱵᱟ ᱠᱚ ᱛᱟᱦᱮᱸ ᱞᱮᱱᱟ ᱩᱱ ᱡᱚᱠᱷᱟᱜ ᱨᱮᱜᱮ ᱟᱠᱚᱣᱟᱜ ᱧᱩᱛᱩᱢ ᱨᱮ ᱨᱮᱡᱤᱥᱴᱨᱮᱥᱚᱱ ᱟᱠᱟᱫ ᱠᱚ᱾ ᱢᱚᱴᱟᱢᱩᱴᱤ ᱱᱤᱛᱚᱝ ᱫᱚ ᱢᱟᱱᱮ ᱢᱩᱥᱞᱟᱹ ᱠᱚᱫᱚ ᱩᱱᱟᱹᱜ ᱱᱟᱦᱟᱪᱟᱨ ᱡᱟᱦᱟᱱᱟᱜ ᱪᱮᱫ ᱦᱚᱸ ᱱᱤᱛᱚᱝᱟᱜ ᱴᱟᱭᱤᱢ ᱨᱮ? ᱱᱤᱛᱚᱜ ᱴᱟᱭᱤᱢ ᱨᱮ ᱪᱮᱫ ᱮᱱᱛᱮ, ᱱᱤᱛᱚᱜ ᱫᱚ ᱢᱤᱫ ᱥᱮᱫ ᱫᱚ ᱩᱛᱟᱹᱨ ᱜᱮᱭᱟ ᱟᱨᱠᱤ, ᱢᱤᱫ ᱥᱮᱫ ᱫᱚ ᱡᱟᱜᱮ ᱦᱮᱱᱟᱜ ᱞᱮ ᱢᱚᱴᱟᱢᱩᱴᱤ᱾ ᱚᱠᱟ ᱢᱩᱥᱞᱟᱹ ᱚᱲᱟᱜ ᱨᱮ ᱡᱩᱢᱤ ᱠᱚ ᱦᱮᱱᱟᱜ ᱛᱟᱞᱮᱭᱟ, ᱚᱱᱟ ᱠᱚᱫᱚ ᱵᱟᱹᱭ ᱵᱟᱹᱭ ᱛᱮᱠᱚ ᱯᱷᱮᱰ ᱤᱫᱤᱜ ᱠᱟᱱᱟ ᱟᱥᱛᱮ ᱟᱥᱛᱮ᱾ ᱚᱱᱟ ᱠᱚ ᱠᱷᱮᱪᱟᱣᱮᱫ ᱜᱮᱭᱟ᱾ ᱟᱪᱪᱷᱟ, ᱟᱪᱪᱷᱟ᱾ ᱢᱟᱱᱮ ᱠᱟᱹᱴᱤᱡ ᱠᱟᱹᱴᱤᱡ ᱛᱮᱠᱚ ᱤᱫᱤᱭᱮᱫᱟ᱾ ᱠᱟᱹᱴᱤᱡ ᱠᱟᱹᱴᱤᱡ ᱛᱮ ᱦᱚᱭᱛᱳ ᱛᱤᱱᱟᱹᱜ ᱜᱟᱱ ᱤᱫᱤ ᱠᱮᱫᱟ᱾ ᱡᱟᱦᱟᱸ ᱠᱟᱨᱚᱱ ᱛᱤᱱᱟᱹᱜ ᱜᱟᱱ ᱤᱫᱤ ᱠᱮᱫᱟ᱾ ᱟᱪᱪᱷᱟ, ᱟᱪᱪᱷᱟ᱾ ᱟᱫᱚ ᱚᱱᱠᱟ ᱠᱟᱹᱴᱤᱡ ᱵᱚᱭᱦᱟ ᱞᱮ ᱢᱮᱱ ᱫᱟᱲᱮᱭᱟᱜᱼᱟ, ᱚᱱᱠᱟ ᱫᱚ ᱟᱵᱚ ᱫᱚ ᱥᱚᱝ ᱛᱷᱮᱠᱮ ᱟᱨ ᱚᱱᱟ ᱛᱟᱨ ᱠᱮᱴᱮ ᱫᱚ ᱜᱷᱤᱨ ᱟᱹᱪᱩᱨᱟ᱾ ᱚᱲᱟᱜ ᱟᱲᱮ ᱠᱚᱨᱮ ᱠᱚ ᱦᱚᱸᱜᱼᱚ ᱱᱚᱝᱠᱟ ᱦᱚᱸᱜᱼᱚᱭ ᱚᱲᱟᱜ ᱛᱟᱠᱚ᱾ ᱟᱞᱮᱭᱟᱜ ᱡᱩᱢᱤ ᱫᱚ ᱱᱚᱝᱠᱟ ᱜᱮ, ᱟᱞᱮᱭᱟᱜ ᱡᱩᱢᱤ ᱠᱚᱨᱮ ᱠᱚ ᱟᱫᱷᱚᱢ ᱫᱚᱠᱚ ᱚᱲᱟᱜ ᱟᱠᱟᱱᱟ᱾ ᱟᱪᱪᱷᱟ᱾ ᱚᱱᱟ ᱠᱚ ᱢᱮᱛᱟᱜᱼᱟ, ᱟᱯᱮ ᱚᱱᱛᱮ ᱪᱮᱫ ᱠᱚ ᱢᱮᱛᱟᱜᱼᱟ? ᱡᱟᱞ ᱫᱚᱞᱤᱞ ᱞᱮᱠᱟ ᱫᱚ᱾ ᱜᱚᱲᱚᱢ ᱵᱟᱵᱟ ᱧᱩᱛᱩᱢ ᱨᱮ ᱠᱚ ᱡᱟᱞ ᱫᱚᱞᱤᱞ᱾ ᱟᱪᱪᱷᱟ᱾ ᱮᱠᱪᱩᱭᱮᱞᱤ ᱤᱧ ᱢᱟ ᱱᱚᱣᱟ ᱨᱟᱱ ᱡᱚᱢ ᱯᱚᱨᱮ ᱥᱚᱠᱛᱚ ᱯᱩᱨᱟᱹ ᱡᱟᱹᱯᱤᱫ ᱥᱟᱱᱟᱧ ᱠᱟᱱᱟ᱾ ᱵᱟᱨ ᱯᱮ ᱫᱤᱱ ᱦᱩᱭᱱᱟ ᱠᱷᱟᱹᱞᱤ ᱡᱟᱹᱯᱤᱫ ᱨᱮᱜᱮ ᱢᱤᱱᱟᱹᱧᱟ, ᱡᱟᱹᱯᱤᱫ ᱟᱨ ᱡᱟᱹᱯᱤᱫ᱾ ᱢᱟᱱᱮ ᱫᱤᱱ ᱨᱮ 24 ᱜᱷᱚᱱᱴᱟ ᱨᱮ 4 ᱜᱷᱚᱱᱴᱟ ᱜᱟᱱᱤᱧ ᱵᱮᱸᱜᱮᱫᱮᱜᱼᱟ, 20 ᱜᱷᱚᱱᱴᱟᱧ ᱡᱟᱹᱯᱤᱫᱮᱜᱼᱟ᱾ ᱛᱚ ᱱᱩᱭᱤᱧ ᱢᱮᱛᱟᱫ ᱫᱮᱭᱟ, "ᱟᱢ ᱫᱚ ᱵᱟᱭ ᱡᱟᱹᱯᱤᱫ ᱥᱟᱱᱟᱭᱮᱫ ᱢᱮᱭᱟ?" ᱵᱟᱝᱟ᱾ ᱛᱚ ᱢᱮᱛᱟᱭ ᱠᱟᱹᱱᱟᱹᱧ, "ᱱᱚᱣᱟ ᱨᱟᱱ ᱡᱚᱢ ᱢᱮᱥᱮ, ᱤᱧ ᱴᱷᱮᱱ ᱰᱤᱯᱷᱮᱠᱴ ᱢᱮᱱᱟᱜᱼᱟ ᱪᱮ ᱱᱚᱣᱟ ᱨᱟᱱ ᱨᱮ ᱰᱤᱯᱷᱮᱠᱴ ᱢᱮᱱᱟᱜᱼᱟ?" ᱢᱟ ᱱᱩᱭᱮ ᱡᱚᱢᱟ, ᱮᱱᱠᱷᱟᱱ ᱵᱟᱱᱟ ᱦᱚᱲ ᱞᱤᱧ ᱡᱟᱹᱯᱤᱫ ᱠᱟᱜᱼᱟ, ᱚᱠᱟ ᱥᱮᱫ ᱦᱚᱸ ᱵᱟᱹᱞᱤᱧ ᱥᱮᱱᱚᱜᱼᱟ᱾ ᱪᱚᱞᱚ᱾ ᱦᱮᱸ, ᱮᱠᱥᱯᱮᱨᱤᱢᱮᱱᱴ ᱮᱫᱼᱟ ᱞᱤᱧ᱾ 1-2 ᱜᱷᱚᱱᱴᱟ ᱯᱚᱨᱮ ᱴᱷᱤᱠᱟᱹᱜᱼᱟ ᱱᱟᱦᱟᱜ ᱪᱮᱫ ᱞᱮᱠᱟ ᱮᱠᱪᱩᱭᱮᱞᱤ ᱚᱱᱟ ᱨᱟᱱ ᱨᱮᱭᱟᱜ ᱯᱨᱚᱵᱞᱮᱢ ᱠᱟᱱᱟ ᱥᱮ ᱤᱧᱟᱹᱜ ᱦᱚᱲᱢᱚ ᱨᱮᱭᱟᱜ ᱯᱨᱚᱵᱞᱮᱢ ᱠᱟᱱᱟ᱾ ᱟᱨ ᱡᱩᱫᱤ ᱱᱩᱭ ᱡᱟᱹᱯᱤᱫ ᱥᱟᱱᱟ ᱠᱮᱫᱮᱭᱟ, ᱮᱱᱠᱷᱟᱱ ᱠᱚᱱᱯᱷᱟᱨᱢ ᱮᱱᱟᱹᱧ ᱡᱮ ᱵᱟᱝᱟ, ᱨᱟᱱ ᱜᱮ ᱡᱟᱹᱯᱤᱫ ᱥᱟᱱᱟ, ᱨᱟᱱ ᱛᱮᱜᱮ ᱳᱵᱷᱟᱨ ᱰᱨᱟᱝᱠ ᱯᱟᱞᱮᱫ᱾ ᱨᱟᱱ ᱨᱮᱦᱚᱸ ᱰᱨᱟᱝᱠ ᱤᱭᱟᱹ ᱛᱟᱦᱮᱱ ᱜᱮᱭᱟ ᱥᱮ᱾ ᱛᱚ ᱱᱤᱛᱚᱜ ᱟᱹᱞᱤᱧ ᱱᱚᱰᱮ ᱡᱟᱦᱟᱸ ᱥᱤᱫᱩ ᱠᱟᱹᱱᱦᱩ ᱥᱴᱮᱪᱩ ᱢᱮᱱᱟᱜᱼᱟ, ᱚᱸᱰᱮ ᱞᱤᱧ ᱥᱮᱱᱚᱜ ᱠᱟᱱᱟ᱾ ᱟᱨ ᱵᱟᱝᱞᱟᱫᱮᱥ ᱛᱟᱞᱟ ᱨᱮᱦᱚᱸ ᱟᱵᱚ ᱥᱤᱫᱩ ᱠᱟᱹᱱᱦᱩ ᱛᱟᱹᱠᱤᱱᱟᱜ ᱛᱟᱹᱠᱤᱱᱟᱜ ᱥᱴᱮᱪᱩ ᱢᱮᱱᱟᱜᱼᱟ᱾ ᱚᱱᱟ ᱟᱸᱡᱚᱢ ᱯᱚᱨᱮ ᱤᱧ ᱟᱹᱰᱤ ᱠᱩᱥᱤᱧ ᱵᱩᱡᱷᱟᱹᱣ ᱞᱮᱫᱼᱟ, ᱟᱹᱰᱤ ᱟᱭᱢᱟ ᱫᱤᱱ ᱠᱷᱚᱱ ᱚᱸᱰᱮ ᱥᱮᱱᱚᱜ ᱨᱮᱭᱟᱜ ᱢᱤᱫᱴᱟᱝ ᱤᱪᱪᱷᱟᱹ ᱛᱟᱦᱮᱸ ᱞᱮᱱᱟ᱾ ᱛᱚ ᱱᱤᱛᱚᱜ ᱱᱟᱦᱟᱜ ᱚᱸᱰᱮ ᱵᱚᱱ ᱥᱮᱱᱚᱜᱼᱟ ᱟᱨ ᱚᱱᱟ ᱵᱟᱨᱮ ᱛᱮ ᱤᱱᱯᱷᱚᱨᱢᱮᱥᱚᱱ ᱤᱧ ᱞᱟᱹᱭ ᱟᱯᱮᱭᱟ᱾ ᱯᱮ ᱧᱮᱞᱮᱜᱼᱟ, ᱱᱚᱣᱟ ᱜᱮ ᱮᱠᱪᱩᱭᱮᱞ ᱨᱮ ᱥᱤᱫᱩ ᱠᱟᱹᱱᱦᱩ ᱛᱟᱹᱠᱤᱱᱟᱜ ᱥᱴᱮᱪᱩ ᱠᱟᱱᱟ᱾ ᱛᱮᱦᱮᱧᱟᱜ ᱫᱤᱱ ᱨᱮ ᱟᱯᱮ ᱟᱹᱰᱤ ᱜᱟᱱ ᱡᱟᱭᱜᱟ ᱨᱮ, ᱟᱭᱢᱟ ᱡᱟᱭᱜᱟ ᱨᱮ ᱤᱱᱰᱤᱭᱟ ᱵᱷᱤᱛᱤᱨ ᱨᱮᱯᱮ ᱧᱮᱞᱟ, ᱟᱵᱚ ᱡᱟᱦᱟᱸ ᱯᱷᱨᱤᱰᱚᱢ ᱯᱷᱟᱭᱴᱟᱨ ᱢᱮᱱᱟᱜ ᱠᱚᱣᱟ, ᱥᱮᱫᱟᱭ ᱦᱟᱯᱲᱟᱢ ᱠᱚ ᱢᱮᱱᱟᱜ ᱠᱚᱣᱟ, ᱩᱱᱠᱩᱣᱟᱜ ᱥᱴᱮᱪᱩ ᱠᱚ ᱚᱠᱟ ᱨᱮᱫᱚ ᱠᱚ ᱨᱟᱹᱯᱩᱫᱮᱜᱼᱟ, ᱚᱠᱟ ᱨᱮᱫᱚ ᱠᱚ ᱤᱱᱥᱟᱞᱴ ᱮᱫ ᱠᱚᱣᱟ᱾ ᱛᱚ ᱚᱱᱟ ᱛᱟᱞᱟᱨᱮ ᱱᱤᱛᱚᱝ ᱵᱟᱝᱞᱟᱫᱮᱥ ᱛᱟᱞᱟᱨᱮ ᱧᱮᱞ ᱯᱮ ᱠᱤ ᱟᱵᱚ ᱡᱟᱦᱟᱸ ᱯᱷᱨᱤᱰᱚᱢ ᱯᱷᱟᱭᱴᱟᱨ ᱢᱮᱱᱟᱜ ᱠᱚᱣᱟ, ᱩᱱᱠᱩᱣᱟᱜ ᱨᱮᱥᱯᱮᱠᱴ ᱠᱚ ᱮᱢᱟ ᱟᱠᱚ ᱠᱟᱱᱟ ᱩᱱᱠᱩ, ᱟᱨ ᱱᱚᱝᱠᱟ ᱥᱴᱮᱪᱩ ᱠᱚ ᱵᱮᱱᱟᱣ ᱟᱠᱟᱫᱼᱟ, ᱟᱭᱢᱟ ᱫᱤᱱ ᱠᱷᱚᱱ ᱱᱚᱰᱮ ᱢᱮᱱᱟᱜᱼᱟ᱾ ᱛᱚ ᱱᱚᱣᱟ ᱨᱮᱭᱟᱜ ᱡᱟᱦᱟᱸ ᱦᱤᱥᱴᱨᱤ ᱢᱮᱱᱟᱜᱼᱟ, ᱚᱱᱟ ᱫᱚ ᱱᱟᱦᱟᱜ ᱱᱚᱰᱮ ᱡᱟᱦᱟᱸ ᱟᱹᱫᱤᱵᱟᱹᱥᱤ, ᱡᱟᱦᱟᱸ ᱟᱵᱚ ᱥᱟᱱᱛᱟᱞ ᱦᱟᱱᱛᱮ ᱠᱚ ᱢᱮᱛᱟᱜᱼᱟ, ᱱᱚᱰᱮ ᱫᱚ ᱟᱹᱫᱤᱵᱟᱹᱥᱤ ᱪᱮᱭᱟᱨᱢᱮᱱ ᱢᱮᱱᱛᱮ ᱢᱮᱱᱟᱜᱼᱟ᱾ ᱛᱚ ᱩᱱᱠᱤᱱ ᱥᱟᱞᱟᱜ ᱱᱟᱦᱟᱜ ᱤᱧ ᱜᱟᱞᱢᱟᱨᱟᱣᱟ ᱱᱟᱦᱟᱜ ᱥᱮᱱ ᱠᱟᱛᱮ᱾ ᱛᱚ ᱚᱱᱟ ᱰᱤᱴᱮᱞ ᱵᱟᱲᱟᱭᱚᱜᱼᱟ ᱠᱤ ᱪᱮᱫ ᱦᱤᱥᱴᱨᱤ ᱢᱮᱱᱟᱜᱼᱟ ᱱᱚᱣᱟ ᱥᱴᱮᱪᱩ ᱨᱮᱭᱟᱜ᱾ ᱛᱚ ᱚᱱᱠᱟᱜᱮ ᱱᱚᱣᱟ ᱥᱴᱮᱪᱩ ᱧᱮᱞ ᱜᱮ ᱤᱧᱤᱧ ᱦᱮᱡ ᱞᱮᱱᱟ᱾ ᱛᱚ ᱧᱮᱞ ᱠᱟᱛᱮ ᱟᱹᱰᱤ ᱜᱚᱨᱚᱵᱽ ᱵᱩᱡᱷᱟᱹᱜ ᱠᱟᱱᱟ ᱠᱤ ᱟᱵᱚᱨᱮᱱ ᱯᱷᱨᱤᱰᱚᱢ ᱯᱷᱟᱭᱴᱟᱨ ᱦᱚᱸ ᱚᱱᱟ ᱡᱟᱭᱜᱟ ᱵᱟᱝᱞᱟᱫᱮᱥ ᱛᱟᱞᱟᱨᱮ ᱢᱤᱫᱴᱟᱝ ᱡᱟᱭᱜᱟ ᱠᱚ ᱮᱢ ᱟᱠᱟᱫ ᱠᱚᱣᱟ, ᱡᱟᱦᱟᱸ ᱴᱷᱮᱱ ᱫᱚ ᱟᱠᱚᱣᱟᱜ ᱥᱴᱮᱪᱩ ᱢᱮᱱᱟᱜᱼᱟ ᱟᱨ ᱨᱮᱥᱯᱮᱠᱴ ᱠᱚ ᱮᱢᱟ ᱠᱚ ᱠᱟᱱᱟ᱾ ᱛᱚ ᱟᱵᱚ ᱤᱱᱰᱤᱭᱟ ᱨᱮᱦᱚᱸ ᱡᱟᱦᱟᱸ ᱡᱟᱦᱟᱸ ᱴᱷᱮᱱ ᱥᱴᱮᱪᱩ ᱢᱮᱱᱟᱜᱼᱟ ᱠᱤ ᱡᱟᱦᱟᱱᱟᱜ ᱢᱮᱱᱟᱜᱼᱟ, ᱟᱵᱚ ᱚᱱᱟ ᱥᱟᱢᱵᱲᱟᱣ ᱠᱟᱛᱮ ᱵᱚᱱ ᱫᱚᱦᱚᱭ ᱢᱟ᱾ ᱟᱨ ᱟᱵᱚᱨᱮᱱ ᱡᱟᱦᱟᱸ ᱥᱮᱫᱟᱭ ᱦᱟᱯᱲᱟᱢ ᱠᱚ ᱢᱮᱱᱟᱜ ᱠᱚᱣᱟ, ᱭᱟ ᱡᱮ ᱥᱮᱫᱟᱭ ᱟᱵᱚ ᱯᱷᱨᱤᱰᱚᱢ ᱯᱷᱟᱭᱴᱟᱨ ᱠᱚ ᱢᱮᱱᱟᱜ ᱠᱚᱣᱟ, ᱥᱮᱫᱟᱭ ᱨᱮᱱ ᱟᱵᱚᱨᱮᱱ ᱚᱞ ᱜᱩᱨᱩ ᱠᱚ ᱢᱮᱱᱟᱜ ᱠᱚᱣᱟ, ᱩᱱᱠᱩ ᱨᱮᱥᱯᱮᱠᱴ ᱵᱚᱱ ᱮᱢᱟ ᱠᱚ ᱢᱟ᱾ ᱪᱮᱫᱟᱜ ᱥᱮ ᱩᱱᱠᱩ ᱤᱫᱤ ᱠᱟᱛᱮ ᱜᱮ ᱟᱵᱚᱣᱟᱜ ᱩᱯᱨᱩᱢ ᱢᱮᱱᱟᱜᱼᱟ, ᱟᱵᱚ ᱦᱚᱲ ᱠᱚ ᱩᱯᱨᱩᱢᱮᱫ ᱵᱚᱱᱟ᱾ ᱛᱚ ᱚᱱᱟᱜᱮ ᱟᱹᱰᱤ ᱢᱟᱨᱟᱝ ᱠᱟᱛᱷᱟ᱾ ᱛᱚ ᱟᱥᱟᱭᱮᱫ ᱟᱹᱧ ᱱᱚᱣᱟ ᱡᱟᱦᱟᱸ ᱢᱮᱥᱮᱡᱽ ᱤᱧ ᱮᱢᱟᱫ ᱯᱮᱭᱟ ᱠᱤ ᱟᱵᱚᱨᱮᱱ ᱡᱟᱦᱟᱸ ᱯᱷᱨᱤᱰᱚᱢ ᱯᱷᱟᱭᱴᱟᱨ ᱠᱚ ᱢᱮᱱᱟᱜ ᱠᱚᱣᱟ, ᱩᱱᱠᱩ ᱨᱮᱥᱯᱮᱠᱴ ᱵᱚᱱ ᱮᱢᱟ ᱠᱚ ᱢᱟ᱾ ᱟᱠᱚ ᱤᱫᱤ ᱠᱟᱛᱮ ᱟᱵᱚᱣᱟᱜ ᱩᱯᱨᱩᱢ ᱛᱟᱦᱮᱱᱟ ᱠᱤ ᱦᱟᱸ, ᱥᱮᱫᱟᱭ ᱠᱷᱚᱱ ᱱᱩᱠᱩ ᱫᱚ ᱱᱩᱠᱩ ᱨᱮᱱ ᱯᱤᱲᱦᱤ ᱠᱟᱱᱟ ᱠᱚ᱾ ᱛᱚ ᱚᱱᱟᱜᱮ ᱱᱤᱛᱚᱝ ᱦᱟᱸᱜ ᱚᱸᱰᱮ ᱪᱮᱭᱟᱨᱢᱮᱱ ᱴᱷᱮᱱ ᱦᱟᱸᱜ ᱵᱚᱱ ᱥᱮᱱᱚᱜᱼᱟ, ᱚᱸᱰᱮ ᱩᱱᱠᱤᱱ ᱥᱟᱞᱟᱜ ᱵᱚᱱ ᱜᱟᱞᱢᱟᱨᱟᱣᱟ, ᱱᱚᱣᱟ ᱥᱴᱮᱪᱩ ᱨᱮᱭᱟᱜ ᱡᱟᱦᱟᱸ ᱦᱤᱥᱴᱨᱤ ᱢᱮᱱᱟᱜᱼᱟ ᱚᱱᱟ ᱱᱟᱜ ᱵᱚᱱ ᱵᱟᱲᱟᱭ ᱧᱟᱢᱟ᱾ ᱮᱠᱪᱩᱭᱮᱞᱤ ᱟᱵᱚ ᱥᱮᱫ ᱫᱚ ᱱᱚᱣᱟ ᱫᱚ ᱮᱠᱪᱩᱭᱮᱞᱤ ᱴᱳᱴᱳ ᱠᱚ ᱢᱮᱛᱟᱜᱟᱜᱼᱟ ᱱᱚᱣᱟ ᱫᱚ, ᱟᱨ ᱚᱴᱳ ᱢᱟ ᱡᱚᱛᱚ ᱦᱚᱲ ᱯᱮ ᱵᱟᱲᱟᱭ ᱜᱮᱭᱟ, ᱚᱴᱳ ᱡᱟᱦᱟᱸ ᱛᱤᱱ ᱪᱟᱠᱟ ᱛᱟᱦᱮᱱᱟ ᱚᱴᱳ᱾ ᱟᱨ ᱱᱚᱰᱮ ᱫᱚ ᱱᱚᱣᱟ ᱫᱚ ᱚᱴᱳ ᱠᱚ ᱢᱮᱛᱟᱜᱟᱜᱼᱟ, ᱟᱨ ᱡᱟᱦᱟᱸ ᱚᱴᱳ ᱢᱮᱱᱟᱜᱼᱟ ᱚᱱᱟ ᱫᱚᱠᱚ ᱢᱮᱛᱟᱜᱟᱜᱼᱟ CNG᱾ ᱟᱨ ᱱᱩᱭᱮ ᱢᱤᱛᱟᱹᱧ ᱠᱟᱱᱟ, "ᱟᱢ ᱫᱚ ᱫᱟᱫᱟ ᱚᱠᱟ ᱠᱷᱚᱱᱮᱢ ᱦᱮᱡ ᱟᱠᱟᱱᱟ?" ᱮᱱᱠᱷᱟᱱᱤᱧ ᱢᱮᱛᱟᱭ ᱠᱟᱱᱟ, "ᱳᱰᱤᱥᱟ᱾" ᱳᱰᱤᱥᱟ ᱦᱚᱸ ᱵᱟᱭ ᱵᱟᱰᱟᱭᱟ᱾ ᱱᱚᱰᱮ ᱢᱤᱫᱴᱟᱝ ᱡᱟᱦᱟᱸ ᱟᱵᱚ ᱥᱮᱫ ᱫᱚ ᱚᱴᱳ ᱵᱟᱞᱟ, ᱤᱧ ᱠᱚ ᱠᱩᱞᱤᱧ ᱠᱟᱱᱟ, "ᱪᱮᱫ ᱥᱟᱹᱜᱟᱹᱭ ᱠᱟᱛᱮ ᱯᱮ ᱦᱚᱦᱚ ᱟᱠᱚᱣᱟ?" ᱮᱠᱪᱩᱭᱮᱞᱤ ᱱᱚᱛᱮ ᱫᱚ ᱢᱟᱱᱮ ᱚᱴᱳ ᱵᱟᱞᱟ ᱫᱚ ᱢᱟᱢᱟ, ᱢᱟᱢᱟ ᱠᱚ ᱦᱚᱦᱚ ᱟᱠᱚᱣᱟ, ᱢᱟᱢᱚ, ᱢᱟᱢᱚ᱾ ᱟᱨ ᱟᱵᱚ ᱥᱮᱫ ᱢᱟ ᱚᱴᱳ ᱱᱚᱨᱢᱟᱞ ᱱᱚᱝᱠᱟ ᱠᱚ ᱦᱚᱦᱚ ᱟᱠᱚᱣᱟ, ᱪᱤᱞᱤ? ᱚᱴᱳ, ᱮ ᱚᱴᱳ, ᱱᱚᱝᱠᱟ ᱠᱚ ᱦᱚᱦᱚ ᱟᱠᱚᱣᱟ ᱥᱮ᱾ ᱟᱨ ᱱᱚᱛᱮ ᱫᱚ ᱚᱱᱠᱟ ᱫᱚ ᱵᱟᱝ, ᱢᱟᱢᱚ ᱢᱤᱫᱴᱟᱝ ᱥᱟᱹᱜᱟᱹᱭ ᱟᱠᱚ ᱠᱚ ᱯᱟᱨᱥᱚᱱᱟᱞᱤ ᱠᱚ ᱵᱮᱱᱟᱣ ᱡᱚᱝ ᱟᱠᱚᱣᱟ ᱱᱟ, ᱩᱱᱠᱩ ᱠᱚ ᱦᱚᱦᱚ ᱟᱠᱚᱣᱟ ᱢᱟᱢᱚ, ᱢᱟᱢᱚ᱾ ᱪᱚᱞᱚ᱾ ᱟᱞᱮ ᱚᱱᱟ ᱥᱴᱮᱪᱩ ᱧᱮᱞ ᱞᱮ ᱦᱮᱡ ᱟᱠᱟᱱᱟ᱾ ᱱᱩᱭ ᱢᱟ ᱯᱮ ᱧᱮᱞ ᱟᱠᱟᱫᱮᱭᱟ ᱵᱷᱤᱰᱤᱭᱳ ᱨᱮ, ᱟᱨ ᱱᱩᱭ ᱫᱟᱫᱟ ᱴᱟᱜ ᱠᱤᱱ ᱧᱩᱛᱩᱢ ᱪᱮᱫ ᱛᱟᱢ? ᱯᱚᱨᱤᱢᱚᱞ ᱢᱟᱨᱰᱤ᱾ ᱯᱚᱨᱤᱢᱚᱞ ᱢᱟᱨᱰᱤ᱾ ᱟᱨ ᱟᱢᱟᱜ ᱫᱚ? ᱥᱮᱞᱤᱱᱟ ᱥᱚᱨᱮᱱ᱾ ᱥᱮᱞᱤᱱᱟ ᱥᱚᱨᱮᱱ᱾ ᱟᱢᱟᱜ? ᱢᱚᱨᱡᱤᱱᱟ ᱦᱟᱸᱥᱫᱟ᱾ ᱢᱚᱨᱡᱤᱱᱟ? ᱦᱟᱸᱥᱫᱟ᱾ ᱤᱧᱟᱹᱜ ᱧᱩᱛᱩᱢ ᱫᱚ ᱞᱚᱵᱚ ᱦᱟᱸᱥᱫᱟ᱾ ᱵᱟᱰᱟᱭᱟᱢ? ᱟᱨ ᱟᱢᱟᱜ? ᱟᱯᱷᱨᱳᱡᱟ ᱭᱟᱥᱢᱤᱱ ᱯᱟᱯᱲᱤ᱾ ᱠᱤ? ᱟᱯᱷᱨᱳᱡᱟ ᱭᱟᱥᱢᱤᱱ ᱯᱟᱯᱲᱤ᱾ ᱟᱪᱪᱷᱟ, ᱱᱩᱭ ᱫᱚ ᱮᱠᱪᱩᱭᱮᱞᱤ ᱫᱤᱠᱩ ᱠᱟᱱᱟᱭ, ᱱᱩᱠᱤᱱ ᱫᱚ ᱥᱟᱱᱛᱟᱲ ᱠᱟᱱᱟ ᱠᱤᱱ᱾ ᱟᱨ ᱱᱩᱭ ᱫᱚ ᱮᱠᱪᱩᱭᱮᱞᱤ, ᱱᱩᱭ ᱡᱟᱦᱟᱸᱭ ᱯᱮ ᱧᱮᱞᱮ ᱠᱟᱱᱟ, ᱱᱩᱭ ᱢᱤᱫ ᱵᱚᱱ, ᱱᱩᱭ ᱡᱟᱢᱥᱮᱫᱽᱯᱩᱨ ᱫᱚᱭ ᱵᱟᱰᱟᱭᱟ, ᱵᱟᱴ ᱳᱰᱤᱥᱟ ᱵᱟᱭ ᱵᱟᱰᱟᱭᱟ᱾ ᱪᱮᱫᱟᱜ ᱡᱟᱢᱥᱮᱫᱽᱯᱩᱨ ᱫᱚ ᱱᱚᱣᱟ ᱠᱷᱟᱹᱛᱤᱨ ᱮ ᱵᱟᱰᱟᱭᱟ, ᱪᱮᱫᱟᱜ ᱥᱮ ᱡᱟᱢᱥᱮᱫᱽᱯᱩᱨ ᱠᱚᱲᱟ ᱥᱚᱸᱜᱮ ᱠᱟᱛᱷᱟᱜ ᱠᱟᱱᱟ᱾ ᱦᱟᱯᱮ, ᱦᱟᱯᱮ, ᱚᱠᱟᱛᱮ, ᱚᱠᱟᱛᱮ, ᱚᱠᱟᱛᱮ? ᱟᱪᱪᱷᱟ, ᱫᱷᱚᱨᱚ ᱡᱟᱢᱥᱮᱫᱽᱯᱩᱨ ᱨᱮᱞᱮ ᱡᱟᱶᱟᱭ ᱢᱮᱭᱟ, ᱦᱮᱸ, ᱨᱟᱭᱵᱟᱨ ᱮᱢᱟᱹᱧ, ᱡᱟᱶᱟᱭᱚᱜᱼᱟᱢ? ᱟᱪᱪᱷᱟ, ᱦᱮᱸ᱾ ᱡᱟᱶᱟᱭᱚᱜᱼᱟᱢ? ᱟᱪᱪᱷᱟ, ᱴᱷᱤᱠ ᱜᱮᱭᱟ, ᱱᱩᱭ ᱫᱚ ᱱᱟᱦᱟᱜ ᱤᱱᱰᱤᱭᱟ ᱨᱮ ᱱᱟᱦᱟᱜ ᱞᱮ ᱡᱟᱶᱟᱭᱮ ᱠᱟᱱᱟ, ᱡᱟᱢᱥᱮᱫᱽᱯᱩᱨ ᱨᱮ᱾ ᱡᱟᱢᱥᱮᱫᱽᱯᱩᱨ ᱚᱠᱟ ᱨᱤᱱᱤᱡ ᱠᱚᱲᱟ ᱥᱚᱸᱜᱮ ᱠᱟᱛᱷᱟᱜ ᱠᱟᱱᱟᱢ? ᱚᱸᱰᱮ ᱨᱮᱱ ᱜᱮ᱾ ᱡᱚᱴᱟᱣ ᱜᱮ? ᱟᱪᱪᱷᱟ, ᱴᱷᱤᱠ ᱜᱮᱭᱟ, ᱟᱢ ᱨᱟᱭᱵᱟᱨ ᱟᱢᱟ ᱱᱟᱦᱟᱜ, ᱦᱮᱸ? ᱟᱪᱪᱷᱟ᱾ ᱦᱳᱭ᱾ ᱳᱰᱤᱥᱟ ᱦᱚᱸ ᱴᱷᱤᱠᱟᱹ ᱠᱟᱜ ᱢᱮ, ᱳᱰᱤᱥᱟ ᱨᱮᱦᱚᱸ ᱟᱵᱚ ᱦᱚᱲ ᱢᱮᱱᱟᱜ ᱠᱚᱣᱟ᱾ ᱦᱮᱸ᱾ ᱟᱵᱚ ᱡᱟᱦᱟᱸ ᱯᱨᱮᱥᱤᱰᱮᱱᱴ ᱢᱮᱱᱟᱭᱟ, ᱵᱟᱰᱟᱭᱟᱢ? ᱫᱨᱚᱯᱚᱫᱤ ᱢᱩᱨᱢᱩ᱾ ᱦᱮᱸ᱾ ᱦᱮᱸ, ᱩᱱᱤ ᱦᱚᱸ ᱳᱰᱤᱥᱟ ᱨᱤᱱᱤᱡ ᱠᱟᱱᱟᱭ, ᱢᱟᱱᱮ ᱢᱚᱭᱩᱨᱵᱷᱚᱸᱡᱽ ᱨᱤᱱᱤᱡ᱾ ᱚ᱾ ᱟᱨ ᱱᱩᱭᱮ ᱛᱮᱦᱮᱧᱮ ᱠᱩᱞᱤᱭᱮ ᱠᱟᱱᱟ, "ᱫᱟᱫᱟ, ᱟᱯᱮ ᱥᱮᱫ ᱫᱚ ᱱᱚᱝᱠᱟ ᱦᱚᱸᱠᱚ ᱨᱚᱲ ᱜᱮᱭᱟ?" ᱱᱩᱭᱤᱧ ᱢᱮᱛᱟᱭ ᱠᱟᱱᱟ, "ᱟᱢ ᱫᱚ ᱫᱩᱸᱫᱷᱤ ᱜᱮᱭᱟᱢ, ᱦᱮᱸ ᱥᱮ?" ᱢᱟᱱᱮ ᱟᱯᱮ ᱥᱮᱫ ᱫᱚ ᱫᱩᱸᱫᱷᱤ ᱠᱚ ᱢᱮᱱᱟ, ᱯᱩᱨᱟᱹ ᱥᱚᱠ᱾ ᱚᱱᱠᱟ ᱯᱩᱨᱟᱹ ᱫᱤᱱ ᱥᱟᱨᱟ ᱠᱩᱞᱤᱭᱤᱧ ᱠᱟᱱᱟ, "ᱫᱟᱫᱟ, ᱟᱢ ᱫᱚ ᱟᱯᱮ ᱚᱲᱟᱜ ᱫᱚ ᱚᱠᱟᱨᱮ?" ᱢᱮᱛᱟᱭ ᱠᱟᱹᱱᱟᱹᱧ, "ᱳᱰᱤᱥᱟ᱾" ᱢᱟᱱᱮ ᱤᱧ ᱢᱟ ᱳᱰᱤᱥᱟ ᱢᱟ ᱵᱟᱹᱧ ᱵᱟᱲᱟᱭ᱾ ᱟᱨ ᱪᱮᱫ ᱠᱚᱢ ᱵᱟᱲᱟᱭᱟ ᱤᱱᱰᱤᱭᱟ ᱵᱟᱨᱮᱛᱮ? ᱤᱱᱰᱤᱭᱟ ᱨᱮ ᱛᱤᱱᱟᱹᱜ ᱟᱵᱚᱨᱮᱱ ᱦᱚᱲ ᱢᱮᱱᱟᱜ ᱠᱚᱣᱟ, ᱪᱮᱫ ᱠᱚ? ᱟᱨ ᱪᱮᱫ ᱵᱟᱹᱧ ᱵᱟᱰᱟᱭᱟ᱾ ᱵᱟᱢ ᱵᱟᱰᱟᱭᱟ? ᱞᱟᱹᱭ ᱢᱮ ᱟᱫᱚ᱾ ᱛᱤᱱᱟᱹᱜ ᱠᱞᱟᱥ ᱨᱮᱢ ᱯᱟᱲᱦᱟᱜ ᱠᱟᱱᱟ? ᱤᱧ? ᱦᱮᱸ᱾ ᱤᱧ ᱦᱚᱪᱪᱷᱮ ᱤᱱᱴᱟᱨ ᱤᱧ ᱮᱢ ᱠᱟᱫᱟ᱾ ᱤᱱᱴᱟᱨ ᱮᱢ ᱮᱢ ᱠᱟᱫᱟ? ᱟᱪᱪᱷᱟ, ᱴᱷᱤᱠ ᱜᱮᱭᱟ᱾ ᱟᱞᱚᱢ ᱟᱹᱲᱤᱥᱚᱜᱼᱟ, ᱟᱨ ᱱᱩᱭ ᱫᱚ ᱠᱷᱟᱹᱞᱤ ᱦᱤᱨᱳ ᱦᱤᱨᱳᱭᱤᱱ ᱮ ᱧᱮᱞ ᱠᱚᱣᱟ, ᱫᱟᱫᱟ᱾ ᱦᱮᱸ? ᱦᱤᱨᱳ ᱦᱤᱨᱳᱭᱤᱱ ᱮ ᱧᱮᱞ ᱠᱚᱣᱟ, ᱦᱤᱨᱳ ᱦᱤᱨᱳᱭᱤᱱ᱾ Hero heroine? ᱟᱨ ᱨᱳᱢᱤᱭᱳ ᱛᱟᱠᱚ᱾ ᱟᱪᱪᱷᱟ, ᱚᱠᱚᱭ ᱦᱤᱨᱳ ᱦᱤᱨᱳᱭᱤᱱ ᱠᱚᱢ ᱪᱤᱱᱦᱟᱹᱣ ᱟᱠᱟᱫ ᱠᱚᱣᱟ, ᱞᱟᱹᱭ ᱢᱮᱥᱮ? ᱩᱱᱤ ᱨᱳᱢᱤᱭᱳ᱾ ᱦᱮᱸ᱾ ᱛᱟᱨᱯᱚᱨ ᱟᱨ ᱵᱟᱹᱧ ᱫᱤᱥᱟᱹᱭᱮᱫᱟ᱾ ᱟᱨ ᱵᱟᱢ? ᱡᱚᱱᱤ ᱦᱮᱢᱵᱨᱚᱢ? ᱡᱚᱱᱤ ᱦᱮᱢᱵᱨᱚᱢ᱾ ᱟᱨ? ᱩᱱᱤ ᱫᱚ ᱟᱹᱰᱤ ᱟᱸᱴᱤᱧ ᱠᱩᱥᱤᱭᱟᱭᱟ ᱠᱤᱱᱛᱩ᱾ ᱡᱚᱱᱤ ᱫᱚ? ᱡᱚᱱᱤ, ᱟᱢ ᱢᱮᱥᱮᱡᱽ ᱤᱧ ᱮᱢᱟᱢ ᱠᱟᱱᱟ, ᱡᱟᱦᱟᱸ ᱨᱮ ᱢᱮᱱᱟᱢᱟ᱾ ᱴᱷᱤᱠ ᱜᱮᱭᱟ᱾ ᱟᱨ ᱚᱠᱚᱭᱮᱢ ᱪᱤᱱᱦᱟᱹᱣ ᱟᱠᱟᱫ ᱠᱚᱣᱟ? ᱮᱠᱪᱩᱭᱮᱞᱤ ᱱᱚᱰᱮ ᱰᱚᱜᱚᱨ ᱴᱩᱰᱩ, ᱴᱚᱢ ᱢᱩᱨᱢᱩ, ᱱᱩᱠᱩ ᱠᱚ ᱟᱭᱢᱟ ᱠᱚ ᱯᱷᱮᱢᱟᱥ᱾ ᱟᱨ ᱡᱟᱦᱟᱸ ᱟᱵᱚ ᱢᱟᱱᱮ ᱠᱤᱪᱷᱩ ᱜᱟᱱ ᱟᱨᱴᱤᱥᱴ ᱢᱮᱱᱟᱜ ᱠᱚᱣᱟ᱾ ᱛᱚ ᱢᱤᱫᱴᱟᱝ ᱡᱤᱱᱤᱥ ᱢᱮᱱᱟᱜᱼᱟ ᱠᱤ ᱦᱮᱸ ᱴᱷᱤᱠ ᱜᱮᱭᱟ ᱠᱤ ᱟᱨᱴᱤᱥᱴ ᱛᱩᱞᱩᱡ ᱛᱮᱦᱚᱸ ᱢᱤᱫᱴᱟᱝ ᱠᱟᱱᱮᱠᱥᱚᱱ ᱢᱮᱱᱟᱜᱼᱟ᱾ ᱛᱚ ᱟᱯᱮ ᱠᱚ ᱛᱟᱞᱟ ᱛᱟᱞᱟ ᱨᱮ ᱡᱟᱦᱟᱱᱟᱜ ᱫᱷᱚᱨᱚ ᱥᱳᱥᱟᱞ ᱣᱟᱨᱠ ᱯᱮ ᱠᱚᱨᱟᱣᱟ, ᱮᱱᱠᱷᱟᱱ ᱱᱩᱠᱩ ᱡᱟᱦᱟᱸ ᱜᱤᱫᱽᱨᱟᱹ ᱢᱮᱱᱟᱜ ᱠᱚᱣᱟ ᱵᱟᱝᱞᱟᱫᱮᱥ ᱦᱩᱭᱮᱱ, ᱱᱮᱯᱟᱞ ᱦᱩᱭᱮᱱ, ᱡᱟᱦᱟᱸ ᱴᱷᱮᱱ ᱠᱷᱚᱱ ᱜᱮ ᱟᱯᱮ ᱠᱚ ᱯᱷᱳᱞᱳ ᱯᱮᱭᱟ ᱟᱨ ᱟᱵᱚ ᱚᱱᱛᱮᱱᱟᱜ ᱠᱟᱞᱪᱟᱨ ᱠᱚ ᱧᱮᱞ ᱧᱟᱢᱟ, ᱫᱤᱥᱟᱹᱭᱟᱠᱚ᱾ ᱟᱨ ᱚᱠᱚᱭ ᱦᱤᱨᱳᱭᱤᱱ ᱠᱚᱢ ᱪᱤᱱᱦᱟᱹᱣ ᱟᱠᱟᱫ ᱠᱚᱣᱟ? ᱟᱢ ᱫᱚ ᱥᱩᱫᱷᱩ ᱦᱤᱨᱳ ᱢᱚᱛᱚ ᱜᱮᱢ ᱪᱤᱱᱦᱟᱹᱣ ᱟᱠᱟᱫ ᱠᱚᱣᱟ? ᱛᱩᱱᱟᱹᱢ ᱥᱚᱨᱮᱱ᱾ ᱛᱩᱱᱩᱢ ᱥᱚᱨᱮᱱ᱾ ᱛᱩᱱᱟᱹᱢ ᱥᱚᱨᱮᱱ, ᱛᱩᱱᱟᱹᱢ ᱥᱚᱨᱮᱱ ᱫᱚ ᱵᱟᱝ, ᱩᱱᱤ ᱫᱚ ᱯᱩᱱᱟᱹᱢ ᱥᱚᱨᱮᱱ ᱠᱟᱱᱟᱭ᱾ ᱩᱱᱤ ᱫᱚ ᱯᱩᱱᱟᱹᱢ ᱠᱟᱱᱟᱭ, ᱛᱩᱱᱟᱹᱢ ᱫᱚ ᱵᱟᱝᱟ᱾ ᱮ ᱯᱩᱱᱟᱹᱢ, ᱟᱢᱟᱜ ᱧᱩᱛᱩᱢᱮ ᱵᱩᱰᱷᱟᱹᱣ ᱠᱮᱜᱼᱟ ᱱᱩᱭ ᱫᱚ᱾ ᱴᱷᱤᱠ, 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 ᱴᱷᱤᱠ᱾ ᱠᱷᱟᱹᱞᱤ ᱛᱮᱫᱚ ᱫᱩᱱᱫᱷᱤ ᱫᱚ ᱟᱢ ᱫᱚ ᱵᱟᱹᱧ ᱢᱮᱱ ᱟᱠᱟᱫ ᱢᱮᱭᱟ, ᱱᱮᱜᱼᱮ ᱱᱤᱭᱟᱹ ᱠᱟᱨᱚᱱ ᱛᱮᱜᱮ ᱫᱩᱱᱫᱷᱤᱧ ᱢᱮᱛᱟᱫ ᱢᱮ ᱛᱟᱦᱮᱸᱫ᱾ ᱟᱪᱪᱷᱟ, ᱴᱷᱤᱠ ᱜᱮᱭᱟ᱾ ᱮᱠᱪᱩᱭᱮᱞᱤ ᱱᱚᱰᱮ ᱠᱷᱚᱱ ᱟᱨ ᱫᱩᱥᱨᱟᱹ ᱚᱱᱠᱟ ᱥᱴᱮᱪᱩ ᱥᱮᱫ ᱛᱮᱜᱮ ᱱᱟᱦᱟᱜ ᱞᱮ ᱨᱩᱣᱟᱹᱲᱟ ᱱᱟᱦᱟᱜ᱾ ᱛᱚ ᱤᱧᱮᱢ ᱪᱤᱱᱦᱟᱹᱣ ᱟᱠᱟᱫᱤᱧᱟ? ᱦᱮᱸ᱾ ᱪᱮᱫ ᱪᱮᱫ ᱧᱩᱛᱩᱢ? ᱞᱟᱵᱟ ᱦᱟᱸᱥᱫᱟ᱾ ᱛᱮᱦᱮᱧ ᱜᱮᱢ ᱪᱤᱱᱦᱟᱹᱣ ᱠᱤᱫᱤᱧᱟ, ᱢᱟᱲᱟᱝ ᱦᱚᱸᱢ ᱧᱮᱞ ᱟᱠᱟᱫᱤᱧᱟ? ᱟᱨᱦᱚᱸᱧ ᱧᱮᱞ ᱟᱠᱟᱫ ᱢᱮᱭᱟ᱾ ᱦᱮᱸ, ᱪᱮᱫ ᱤᱧ ᱪᱤᱠᱟᱹᱭᱟ ᱤᱧ ᱫᱚ? ᱵᱷᱤᱰᱤᱭᱳ ᱨᱮ᱾ ᱦᱮᱸ᱾ ᱵᱷᱤᱰᱤᱭᱳ ᱨᱤᱧ ᱧᱮᱞ ᱟᱠᱟᱫ ᱢᱮᱭᱟ᱾ ᱚ ᱦᱚᱸ, ᱴᱷᱤᱠ, ᱴᱷᱤᱠ, ᱴᱷᱤᱠ᱾ ᱡᱟ ᱦᱳ, ᱤᱧᱟᱹᱜ ᱧᱩᱛᱩᱢ ᱵᱮᱥ ᱥᱟᱺᱦᱤᱡ ᱮ ᱞᱟᱹᱭ ᱠᱟᱜ, ᱟᱨ ᱵᱟᱫ ᱵᱟᱹᱠᱤ ᱠᱚᱣᱟᱜ ᱢᱟ ᱧᱩᱛᱩᱢ ᱠᱟ ᱯᱩᱱᱟᱹᱢ ᱠᱚᱭ ᱥᱩᱱᱩᱢ ᱠᱮᱫᱮᱭᱟ ᱡᱮ ᱛᱩᱱᱩᱢ ᱠᱮᱫᱮᱭᱟ᱾ ᱪᱚᱞᱚ, ᱟᱨ ᱢᱤᱫᱴᱟᱝ ᱦᱚᱲ ᱟᱹᱛᱩ ᱞᱮ ᱦᱮᱡ ᱟᱠᱟᱱᱟ᱾ ᱟᱨ ᱱᱩᱠᱤᱱ ᱵᱟᱵᱟ ᱦᱚᱲ ᱢᱮᱱᱟᱜ ᱠᱤᱱᱟ, ᱱᱩᱠᱤᱱ ᱜᱮ ᱱᱟᱦᱟᱜ ᱠᱟᱹᱴᱤᱡ ᱱᱩᱠᱩᱣᱟᱜ ᱟᱹᱛᱩ ᱠᱟᱱᱟ ᱱᱚᱣᱟ ᱫᱚ᱾ ᱱᱚᱣᱟ ᱟᱹᱛᱩ ᱧᱩᱛᱩᱢ ᱫᱚ ᱪᱮᱫ? ᱠᱩᱪᱩᱫᱟ᱾ ᱠᱩᱪᱩᱫᱟ᱾ ᱟᱪᱪᱷᱟ, ᱟᱪᱪᱷᱟ᱾ ᱛᱤᱱᱟᱹᱜ ᱚᱲᱟᱜ ᱢᱮᱱᱟᱜᱼᱟ ᱱᱚᱰᱮ? ᱱᱚᱰᱮ 50ᱴᱤ ᱞᱮᱠᱟ᱾ 50ᱴᱤ ᱞᱮᱠᱟ᱾ 50ᱴᱤ ᱞᱮᱠᱟ ᱚᱲᱟᱜ ᱢᱮᱱᱟᱜᱼᱟ᱾ ᱟᱨ ᱱᱚᱰᱮ ᱫᱚ, ᱱᱚᱣᱟ ᱫᱚ ᱫᱤᱱᱟᱡᱽᱯᱩᱨ ᱮᱨᱤᱭᱟ ᱦᱤᱡᱩᱜᱼᱟ ᱥᱮ? ᱦᱮᱸ, ᱫᱤᱱᱟᱡᱽᱯᱩᱨ ᱡᱮᱞᱟ, ᱦᱮᱸ᱾ ᱡᱮᱞᱟ ᱫᱚ ᱫᱤᱱᱟᱡᱽᱯᱩᱨ᱾ ᱟᱪᱪᱷᱟ, ᱟᱪᱪᱷᱟ᱾ ᱚ, ᱟᱪᱪᱷᱟ, ᱚᱱᱟ ᱡᱟᱦᱟᱸ ᱥᱤᱫᱩ ᱠᱟᱹᱱᱦᱩ ᱥᱴᱮᱪᱩ ᱢᱮᱱᱟᱜᱼᱟ, ᱚᱱᱟ ᱫᱚ ᱚᱠᱟ ᱥᱮᱨᱢᱟ ᱨᱮ ᱵᱮᱱᱟᱣ ᱞᱮᱱᱟ? ᱱᱚᱣᱟ ᱫᱚ 2017᱾ 2017, 18᱾ 2017 ᱨᱮ? 17᱾ ᱟᱪᱪᱷᱟ, 18 ᱨᱮᱫᱚ 18 ᱨᱮ ᱚᱱᱩᱥᱴᱷᱟᱱ ᱛᱮᱞᱮ ᱨᱟᱠᱟᱵ ᱠᱮᱜᱼᱟ ᱯᱮ᱾ ᱳᱠᱮ, ᱳᱠᱮ᱾ ᱛᱚ ᱚᱱᱟ ᱨᱮ ᱛᱤᱱᱟᱹᱜ ᱜᱚᱵᱷᱚᱨᱱᱢᱮᱱᱴᱟᱜ ᱛᱤᱱᱟᱹᱜ ᱥᱟᱯᱳᱨᱴ ᱛᱟᱦᱮᱸ ᱞᱮᱱᱟ ᱵᱟᱝᱞᱟᱫᱮᱥ? ᱥᱟᱯᱳᱨᱴ ᱫᱚ 17 ᱞᱟᱠᱷ ᱴᱟᱠᱟ ᱪᱮᱛᱟᱱ ᱮᱵᱚᱵ ᱛᱟᱦᱮᱸ ᱠᱟᱱᱟ ᱱᱚᱵᱷᱮᱢᱵᱚᱨ ᱥᱮ ᱢᱩᱨᱛᱤ ᱛᱮᱭᱟᱨ ᱵᱟᱠᱷᱨᱟ᱾ ᱜᱚᱵᱷᱚᱨᱱᱢᱮᱱᱴ ᱜᱮ ᱮᱢ ᱞᱮᱫᱟ? ᱜᱚᱵᱷᱚᱨᱱᱢᱮᱱᱴ ᱜᱮ᱾ ᱟᱪᱪᱷᱟ, ᱟᱪᱪᱷᱟ᱾ ᱟᱨ ᱚᱱᱟ ᱵᱟᱠᱷᱨᱟ ᱰᱤᱢᱟᱱᱰ ᱫᱚ ᱚᱠᱚᱭ ᱠᱚ, ᱱᱚᱰᱮᱱ ᱠᱚ ᱥᱟᱱᱛᱟᱲ ᱠᱚᱜᱮ ᱠᱚ ᱨᱟᱠᱟᱵ ᱞᱮᱫᱟ ᱥᱮ ᱚᱠᱚᱭ ᱠᱚ ᱮᱠᱪᱩᱭᱮᱞᱤ ᱢᱩᱞ ᱦᱚᱲ ᱫᱚ ᱚᱠᱚᱭ ᱠᱚ? ᱱᱚᱣᱟ ᱫᱚ ᱵᱚᱨᱟᱫᱫᱚ ᱠᱟᱱᱟ ᱡᱟᱹᱛᱤᱭᱚ ᱵᱚᱨᱟᱫᱫᱚ, ᱠᱷᱚᱡ ᱜᱮ ᱚᱱᱟ ᱫᱚ᱾ ᱟᱨ ᱥᱚᱝᱥᱚᱫ ᱠᱷᱚᱡ ᱯᱟᱥ ᱦᱩᱭ ᱠᱟᱱᱟ᱾ ᱦᱮᱸ᱾ ᱟᱫᱚ ᱮᱢᱯᱤ ᱢᱚᱦᱳᱫᱚᱭ ᱯᱨᱚᱥᱛᱟᱵᱚᱱᱟ᱾ ᱳᱠᱮ, ᱳᱠᱮ᱾ ᱛᱚ ᱚᱱᱟ ᱥᱴᱮᱪᱩ ᱵᱟᱠᱷᱨᱟ ᱡᱟᱦᱟᱱᱟᱜ ᱚᱱᱠᱟ ᱯᱨᱚᱵᱞᱮᱢ ᱠᱚ ᱵᱟᱭ ᱠᱨᱤᱭᱮᱴ ᱞᱮᱱᱟ? ᱵᱟᱝ, ᱵᱟᱝ, ᱱᱚᱣᱟ ᱡᱟᱛᱮ ᱡᱳᱣᱛᱷᱚ ᱵᱷᱟᱵᱮ ᱮᱢᱯᱤ ᱢᱚᱦᱳᱫᱚᱭ ᱮᱵᱚᱝ ᱥᱟᱝᱥᱠᱨᱤᱛᱤᱠ ᱢᱚᱱᱛᱨᱤ ᱛᱟᱦᱮᱸ ᱠᱟᱱᱟ, ᱯᱚᱨᱡᱚᱴᱚᱱ ᱢᱚᱱᱛᱨᱤ, ᱱᱩᱠᱩ ᱠᱚ ᱥᱮ ᱚᱵᱚᱥᱥᱳᱭ ᱥᱩᱯᱟᱨᱤᱥ ᱠᱟᱛᱮ ᱜᱮ ᱱᱚᱣᱟ ᱫᱚ᱾ ᱟᱪᱪᱷᱟ᱾ ᱡᱟᱛᱮ ᱡᱮᱱᱚ ᱵᱟᱝ ᱦᱩᱭᱩᱜ ᱡᱟᱦᱟᱱᱟᱜ ᱥᱚᱢᱚᱥᱥᱟ᱾ ᱟᱪᱪᱷᱟ᱾ ᱡᱮᱦᱮᱛᱩ ᱢᱤᱫᱴᱮᱡ ᱫᱤᱥᱚᱢ ᱨᱮ ᱱᱚᱝᱠᱟ ᱢᱤᱫᱴᱮᱡ ᱵᱷᱤᱛᱛᱤ ᱥᱛᱷᱟᱯᱚᱱᱚᱜᱼᱟ, ᱦᱚᱭᱛᱳ ᱠᱨᱤᱭᱮᱴ ᱦᱩᱭ ᱫᱟᱲᱮᱭᱟᱜᱼᱟ᱾ ᱚᱱᱟ ᱠᱟᱨᱚᱱ ᱛᱮ ᱱᱩᱠᱩᱣᱟᱜ ᱥᱚᱢᱚᱱᱱᱚᱭ ᱠᱟᱛᱮ ᱜᱮ ᱦᱩᱭ ᱠᱟᱱᱟ᱾ ᱟᱪᱪᱷᱟ, ᱟᱨ ᱚᱠᱟ ᱠᱚᱨᱮ ᱟᱵᱚᱨᱮᱱ ᱡᱟᱦᱟᱸ ᱥᱟᱱᱛᱟᱲ ᱨᱮᱱ ᱯᱷᱨᱤᱰᱚᱢ ᱯᱷᱟᱭᱴᱟᱨ ᱢᱮᱱᱟᱜ ᱠᱚᱣᱟ, ᱚᱠᱟ ᱠᱚᱨᱮ ᱟᱨ ᱚᱠᱟᱨᱮ ᱚᱱᱠᱟ ᱥᱴᱮᱪᱩ ᱠᱚ ᱢᱮᱱᱟᱜᱼᱟ ᱱᱚᱰᱮ ᱵᱟᱝᱞᱟᱫᱮᱥ ᱱᱚᱰᱮ ᱨᱮ? ᱵᱟᱝᱞᱟᱫᱮᱥ ᱨᱮ ᱵᱤᱨᱜᱚᱸᱡᱽ ᱨᱮ ᱢᱤᱫᱴᱮᱱ ᱯᱷᱨᱤᱰᱚᱢ ᱯᱷᱟᱭᱴᱟᱨ ᱛᱟᱦᱮᱸ ᱠᱟᱱᱟ, ᱟᱨ ᱢᱤᱫᱴᱮᱱ ᱱᱤᱥᱯᱟᱲᱟ ᱥᱮᱫ ᱨᱮ᱾ ᱟᱪᱪᱷᱟ, ᱟᱪᱪᱷᱟ᱾ ᱟᱨ ᱫᱚᱠᱠᱷᱤᱱ ᱚᱧᱪᱚᱞ ᱨᱮ ᱡᱟᱹᱥᱛᱤ ᱢᱮᱱᱟᱜ ᱠᱚᱣᱟ᱾ ᱟᱪᱪᱷᱟ, ᱟᱪᱪᱷᱟ᱾ ᱛᱚ ᱱᱚᱝᱠᱟ ᱡᱚᱛᱚ ᱱᱚᱰᱮ ᱡᱟᱦᱟᱸ ᱜᱚᱵᱷᱚᱨᱱᱢᱮᱱᱴ ᱥᱟᱯᱳᱨᱴ ᱦᱤᱥᱟᱹᱵ ᱛᱮᱜᱮ ᱚᱱᱟ ᱥᱴᱮᱪᱩ ᱵᱮᱱᱟᱣ ᱞᱮᱱᱟ, 2017 ᱨᱮ ᱵᱮᱱᱟᱣ ᱮᱦᱚᱵ ᱞᱮᱱᱟ, ᱪᱟᱵᱟ ᱞᱮᱱᱟ᱾ 2018 ᱨᱮᱫᱚ ᱚᱱᱟ ᱚᱱᱩᱥᱴᱷᱟᱱ ᱞᱮᱱᱟ, ᱯᱩᱨᱟᱹ ᱮᱠᱫᱚᱢ ᱢᱟᱱᱮ ᱚᱯᱷᱤᱥᱤᱭᱟᱞᱤ ᱚᱱᱟ ᱠᱚ ᱯᱨᱮᱡᱮᱱᱴ ᱞᱮᱜᱼᱟ᱾ ᱟᱨ ᱛᱟᱨᱯᱚᱨᱮ ᱫᱚ ᱱᱤᱛᱚᱝ ᱫᱷᱟᱹᱵᱤᱡ ᱦᱚᱸ ᱢᱮᱱᱟᱜ ᱜᱮᱭᱟ, ᱵᱚᱨᱥᱚ ᱠᱮ ᱵᱚᱨᱥᱚ ᱱᱚᱰᱮ ᱯᱨᱳᱜᱨᱟᱢ ᱠᱚ ᱦᱩᱭᱩᱜ ᱜᱮᱭᱟ ᱥᱮ? ᱛᱚ ᱱᱚᱰᱮ ᱡᱟᱦᱟᱸ ᱥᱟᱱᱛᱟᱲ ᱢᱮᱱᱟᱜ ᱠᱚᱣᱟ᱾ ᱩᱫᱽᱵᱳᱫᱚᱱ ᱦᱮᱡ ᱞᱮᱱᱟ ᱯᱨᱚᱫᱷᱟᱱ ᱢᱚᱱᱛᱨᱤ ᱤᱭᱟᱹ ᱨᱮᱱ, ᱯᱚᱨᱨᱟᱥᱴᱨᱚ ᱵᱤᱥᱚᱭᱚᱠ ᱢᱚᱱᱛᱨᱚᱱᱟᱞᱚᱭ ᱩᱯᱚᱫᱮᱥᱴᱟ ᱵᱚᱨᱤᱥ ᱫᱤ ᱦᱮᱡ ᱞᱮᱱᱟ ᱟᱨᱠᱤ᱾ ᱳᱠᱮ, ᱳᱠᱮ᱾ ᱛᱚ ᱚᱱᱠᱟ ᱢᱮᱱᱟᱜᱼᱟ᱾ ᱛᱚ ᱟᱯᱮ ᱴᱷᱤᱠᱟᱹᱭ ᱯᱮ, ᱫᱷᱚᱨᱚ, ᱵᱟᱝᱞᱟ ᱡᱩᱫᱤ ᱵᱷᱮᱜᱟᱨ ᱫᱤᱥᱚᱢ ᱨᱤᱱᱤᱡ ᱯᱷᱨᱤᱰᱚᱢ ᱯᱷᱟᱭᱴᱟᱨ ᱦᱩᱭ ᱠᱚᱜᱼᱟ ᱟᱨ ᱤᱱᱰᱤᱭᱟ ᱨᱮ ᱟᱡᱟᱜ ᱥᱴᱮᱪᱩ ᱠᱚ ᱵᱮᱱᱟᱣ ᱠᱮᱭᱟ, ᱛᱚ ᱵᱮᱱᱟᱣ ᱦᱚᱪᱚ ᱠᱮᱭᱟ ᱪᱮ ᱠᱚ ᱵᱟᱝᱟ ᱵᱟᱹᱧ ᱵᱟᱲᱟᱭᱟ, ᱵᱟᱴ ᱟᱴᱞᱤᱥᱴ ᱵᱟᱝᱞᱟᱫᱮᱥ ᱨᱮᱱ ᱦᱚᱲ, ᱡᱟᱦᱟᱸ ᱜᱚᱵᱷᱚᱨᱱᱢᱮᱱᱴ ᱢᱮᱱᱟᱜ ᱠᱚ, ᱩᱱᱠᱩ ᱥᱯᱮᱥᱟᱞ thanks ᱤᱧ ᱮᱢᱟ ᱠᱚᱣᱟ, ᱱᱚᱰᱮᱱ ᱠᱚ ᱥᱟᱱᱛᱟᱲ ᱦᱚᱸ᱾ ᱟᱨ ᱱᱚᱣᱟ ᱡᱚᱛᱚ ᱯᱩᱨᱟᱹ ᱥᱟᱱᱛᱟᱲ ᱚᱲᱟᱜ ᱠᱟᱱᱟ ᱥᱮ? ᱦᱮᱸ, ᱥᱟᱱᱛᱟᱲ ᱚᱲᱟᱜ᱾ ᱟᱪᱪᱷᱟ, ᱟᱪᱪᱷᱟ, ᱴᱷᱤᱠ, ᱴᱷᱤᱠ᱾ ᱟᱨ ᱱᱚᱣᱟ ᱟᱹᱛᱩ ᱢᱤᱫᱴᱟᱝ ᱢᱮᱱᱟᱜᱼᱟ, ᱱᱚᱰᱮ ᱞᱮ ᱦᱮᱡ ᱟᱠᱟᱱᱟ᱾ ᱢᱟᱨᱮ ᱥᱚᱢᱟᱡᱽ ᱠᱟᱱ ᱜᱮᱭᱟ ᱠᱚ ᱱᱚᱰᱮ ᱫᱚ᱾ ᱦᱮᱸ, ᱦᱮᱸ᱾ ᱮᱠᱮᱱ ᱢᱟᱨᱮ ᱥᱚᱢᱟᱡᱽ ᱨᱮᱱ ᱠᱟᱱ ᱜᱮᱭᱟ ᱠᱚ᱾ ᱟᱪᱪᱷᱟ, ᱟᱪᱪᱷᱟ, ᱴᱷᱤᱠ, ᱴᱷᱤᱠ, ᱴᱷᱤᱠ᱾ ᱟᱪᱪᱷᱟ, ᱱᱚᱰᱮ ᱡᱟᱦᱟᱸ ᱵᱚᱸᱜᱟ ᱵᱩᱨᱩ ᱠᱚ ᱢᱮᱱᱟᱜᱼᱟ, ᱟᱵᱚ ᱡᱟᱦᱟᱸ ᱞᱮᱠᱟ ᱠᱤ ᱵᱟᱦᱟ ᱢᱮᱱᱟᱜᱼᱟ, ᱥᱚᱦᱨᱟᱭ ᱢᱮᱱᱟᱜᱼᱟ, ᱚᱱᱟ ᱠᱚ ᱪᱮᱫ ᱞᱮᱠᱟ ᱯᱟᱞᱚᱱ ᱦᱩᱭᱩᱜᱼᱟ ᱥᱮ ᱵᱟᱝᱟ? ᱦᱮᱸ, ᱯᱟᱞᱚᱱ ᱦᱩᱭᱩᱜ ᱜᱮᱭᱟ᱾ ᱛᱤᱱᱟᱹᱜ ᱴᱤ ᱜᱟᱱ ᱚᱱᱠᱟ ᱦᱮᱱᱟᱜᱼᱟ, ᱛᱤᱱᱟᱹᱜ ᱴᱤ ᱯᱟᱨᱟᱵᱽ? ᱯᱟᱨᱟᱵᱽ ᱠᱟᱛᱮ ᱵᱟᱦᱟ, ᱥᱚᱦᱨᱟᱭ, ᱮᱨᱚᱜ, ᱦᱮᱸ᱾ ᱦᱮᱸ᱾ ᱱᱚᱣᱟ ᱠᱚ ᱢᱮᱱᱟᱜᱼᱟ ᱯᱨᱚᱫᱷᱟᱱᱚᱛᱚ᱾ ᱛᱟᱨᱯᱚᱨᱮ ᱪᱮᱫ, ᱪᱳᱛᱨᱚ ᱥᱚᱝᱠᱨᱟᱱᱛᱤ, ᱱᱚᱣᱟ ᱦᱚᱸ ᱚᱱᱟ ᱥᱟᱶᱛᱮ ᱦᱚᱲᱟᱜ ᱜᱮ ᱤᱭᱟᱹ ᱠᱚ ᱢᱮᱱᱟᱜᱼᱟ, ᱦᱮᱸ᱾ ᱳᱠᱮ᱾ ᱟᱨ ᱱᱚᱰᱮ ᱫᱚ ᱚᱞᱢᱳᱥᱴ ᱦᱚᱲ ᱫᱚ ᱤᱥᱟᱭ ᱫᱷᱚᱨᱚᱢ ᱜᱮᱠᱚ ᱯᱷᱚᱞᱳᱭᱟ? ᱱᱚᱰᱮ ᱫᱚ ᱵᱟᱝ, ᱱᱚᱰᱮ ᱫᱚ ᱳᱭ ᱥᱟᱱᱛᱟᱲ ᱡᱮᱴᱟ ᱟᱹᱨᱤᱪᱟᱹᱞᱤ ᱯᱩᱨᱵᱮ ᱨᱮᱭᱟᱜ, ᱚᱱᱟᱜᱮ᱾ ᱚᱱᱟᱜᱮ, ᱱᱚᱰᱮ ᱫᱚ ᱤᱥᱟᱭ ᱫᱷᱚᱨᱚᱢ ᱵᱟᱹᱱᱩᱜ ᱠᱚᱣᱟ, ᱵᱟᱹᱱᱩᱜ ᱠᱚᱣᱟ᱾ ᱵᱟᱹᱱᱩᱜ ᱠᱚᱣᱟ᱾ ᱵᱟᱝ᱾ ᱟᱪᱪᱷᱟ, ᱱᱚᱰᱮ ᱡᱟᱦᱮᱨ ᱜᱟᱲ ᱠᱚ ᱢᱮᱱᱟᱜ ᱜᱮᱭᱟ ᱥᱮ ᱵᱟᱝᱟ? ᱡᱟᱦᱮᱨ ᱜᱟᱲ ᱫᱚ ᱥᱟᱵᱷᱟᱵᱤᱠ ᱢᱮᱱᱟᱜ ᱜᱮᱭᱟ, ᱱᱚᱰᱮ ᱵᱟᱨ ᱵᱷᱟᱜᱮ ᱛᱚ, ᱥᱤᱥᱴᱮᱢ ᱠᱟᱛᱮ ᱜᱮ ᱢᱮᱱᱟᱜ ᱛᱟᱞᱮᱭᱟ᱾ ᱟᱪᱪᱷᱟ᱾ ᱚᱱᱠᱟ ᱫᱚ ᱵᱚᱨᱟᱫᱽᱫᱚᱠᱨᱤᱛᱚ ᱵᱟᱹᱱᱩᱜᱼᱟ ᱚᱱᱠᱟ ᱫᱚ᱾ ᱳᱠᱮ᱾ ᱛᱚᱵᱮ ᱳᱭ ᱡᱮᱠᱷᱟᱱᱮ ᱱᱤᱫᱟᱱ ᱚᱱᱟ ᱜᱮᱞᱮ ᱠᱚᱨᱟᱣ ᱮᱫᱟ᱾ ᱟᱪᱪᱷᱟ, ᱟᱨ ᱴᱷᱤᱠ᱾ ᱢᱟᱹᱡᱷᱤ ᱛᱷᱟᱱ ᱫᱚ ᱥᱛᱷᱟᱯᱚᱱ ᱢᱤᱫᱴᱮᱱ ᱢᱮᱱᱟᱜᱼᱟ, ᱢᱤᱫᱴᱮᱱ ᱢᱟᱹᱡᱷᱤ ᱛᱷᱟᱱ? ᱦᱮᱸ, ᱦᱮᱸ᱾ ᱟᱪᱪᱷᱟ, ᱟᱪᱪᱷᱟ, ᱴᱷᱤᱠ, ᱴᱷᱤᱠ᱾ ᱢᱤᱫᱴᱮᱱ ᱫᱚ ᱥᱟᱶ ᱢᱟᱹᱡᱷᱤ ᱴᱷᱮᱡ ᱜᱮ ᱱᱚᱣᱟ ᱫᱚ ᱥᱛᱷᱟᱯᱚᱱ ᱠᱚᱨᱟᱣ ᱢᱮᱱᱟᱜᱼᱟ᱾ ᱦᱮᱸ, ᱦᱮᱸ, ᱦᱮᱸ᱾ ᱠᱚᱠᱚᱨ ᱠᱟᱱᱟᱭ? ᱚ, ᱠᱚᱠᱚᱨ᱾ ᱠᱚᱠᱚᱨᱮᱢ ᱜᱚᱡ ᱟᱠᱟᱫᱮᱭᱟ? ᱚᱠᱚᱭ ᱜᱚᱡ ᱠᱮᱫᱮᱭᱟ? ᱦᱮᱸ? ᱚᱠᱚᱭ ᱜᱚᱡ ᱠᱮᱫᱮᱭᱟ? ᱱᱩᱭ ᱜᱤᱫᱽᱨᱟᱹ ᱠᱚᱠᱚᱨᱮ ᱜᱚᱡ ᱟᱠᱟᱫᱮᱭᱟ᱾ ᱟᱨ ᱱᱚᱣᱟ ᱡᱟᱦᱟᱸ ᱚᱲᱟᱜ ᱯᱮ ᱧᱮᱞᱮᱜᱼᱟ, ᱱᱚᱣᱟ ᱚᱲᱟᱜ, ᱱᱚᱣᱟ ᱫᱚ ᱜᱚᱵᱷᱚᱨᱱᱢᱮᱱᱴ ᱯᱟᱥᱴᱟ ᱠᱷᱚᱱ ᱠᱚ ᱮᱢ ᱟᱠᱟᱫ ᱠᱚᱣᱟ᱾ ᱛᱚ ᱱᱚᱣᱟ ᱫᱚ ᱡᱟᱦᱟᱸ ᱟᱹᱫᱤᱵᱟᱹᱥᱤ ᱵᱟᱠᱷᱨᱟ ᱡᱟᱦᱟᱸ ᱚᱲᱟᱜ ᱵᱟᱝ? ᱦᱮᱸ, ᱦᱮᱸ, ᱟᱹᱫᱤᱵᱟᱹᱥᱤ᱾ ᱧᱩᱛᱩᱢ ᱵᱟᱹᱵᱩ? ᱦᱮᱸ, ᱞᱟᱹᱭ ᱯᱮ, ᱞᱟᱹᱭ ᱯᱮ, ᱞᱟᱹᱭ ᱯᱮ᱾ ᱪᱮᱫ? ᱦᱮᱸ, ᱦᱮᱸ, ᱦᱮᱸ᱾ ᱚᱱᱚᱱᱛᱚ ᱢᱩᱨᱢᱩ᱾ ᱟᱪᱪᱷᱟ, ᱩᱱᱤ ᱠᱚᱠᱚᱨ ᱫᱚ ᱚᱠᱚᱭ ᱜᱚᱡ ᱠᱮᱫᱮᱭᱟ? ᱟᱡ ᱦᱚᱯᱚᱱ ᱵᱟ᱾ ᱟᱢ ᱫᱚ ᱵᱟᱹᱫᱽ ᱮᱢ ᱥᱮᱱ ᱞᱮᱱᱟ? ᱦᱮᱸ? ᱵᱟᱹᱫᱽ ᱮᱢ ᱥᱮᱱ ᱞᱮᱱᱟ? ᱱᱚᱝᱠᱟ ᱞᱚᱥᱚᱫ ᱟᱠᱟᱱ ᱫᱚᱢ? ᱦᱟᱹᱠᱩ ᱥᱟᱵ? ᱦᱟᱹᱠᱩ ᱥᱟᱵ᱾ ᱵᱟᱝ᱾ ᱚᱱᱟᱢ ᱞᱚᱥᱚᱫ ᱠᱟᱱ, ᱪᱤᱠᱟᱹᱛᱮᱢ ᱞᱚᱥᱚᱫ ᱠᱟᱱᱟ? ᱵᱚᱛᱚᱨ᱾ ᱚᱱᱟ ᱫᱚ ᱪᱮᱫ ᱠᱚ ᱢᱮᱛᱟᱜᱟᱜᱼᱟ? ᱡᱚᱱᱰᱨᱟ? ᱟᱯᱮᱭᱟᱜ ᱠᱟᱱᱟ? ᱟᱪᱪᱷᱟ, ᱱᱚᱰᱮ ᱟᱹᱰᱤ ᱰᱷᱮᱨ ᱡᱚᱱᱰᱨᱟ ᱠᱚ ᱪᱟᱥ ᱟᱠᱟᱜᱼᱟ᱾ ᱟᱨ ᱱᱚᱣᱟ ᱦᱩᱲᱩ ᱥᱟᱶᱛᱮ ᱡᱚᱱᱰᱨᱟ ᱢᱤᱫ ᱫᱷᱟᱣ ᱨᱮ, ᱦᱩᱲᱩ ᱟᱨ ᱡᱚᱱᱰᱨᱟ ᱢᱤᱫ ᱫᱷᱟᱣ ᱨᱮ ᱪᱟᱥᱚᱜᱚᱜ ᱛᱮ? ᱵᱟᱝ᱾ ᱦᱩᱲᱩ ᱨᱟᱠᱟᱵ ᱠᱟᱛᱮ ᱡᱚᱱᱰᱨᱟ, ᱡᱚᱱᱰᱨᱟ᱾ ᱨᱟᱠᱟᱵ ᱠᱟᱛᱮ ᱵᱟᱝ᱾ ᱚ ᱦᱚᱸ, ᱱᱚᱣᱟ ᱫᱚ ᱜᱚᱴᱟᱞ ᱛᱮᱯᱮ ᱟᱹᱠᱷᱨᱤᱧᱟ ᱥᱮ ᱱᱚᱝᱠᱟ? ᱦᱩᱲᱩᱝ? ᱦᱮᱸ, ᱢᱮᱥᱤᱱ ᱨᱮᱠᱚ ᱮᱢᱟ᱾ ᱢᱟᱱᱮ ᱜᱚᱴᱟ ᱜᱚᱴᱟ ᱠᱚ ᱚᱰᱚᱠᱟ? ᱟᱪᱪᱷᱟ, ᱟᱪᱪᱷᱟ᱾ ᱴᱷᱤᱠ, ᱴᱷᱤᱠ᱾ ᱱᱚᱰᱮ ᱫᱚ ᱦᱩᱲᱩ ᱢᱟᱠᱚ ᱪᱟᱥ ᱜᱮᱭᱟ, ᱚᱱᱟ ᱥᱟᱶᱛᱮ ᱱᱩᱱᱟᱹᱜ ᱧᱮᱞ ᱯᱮ, ᱟᱵᱚ ᱥᱮᱫ ᱫᱚ ᱤᱧ ᱫᱚ ᱢᱤᱫ ᱫᱷᱟᱣ ᱨᱮ ᱩᱱᱟᱹᱜ ᱰᱷᱮᱨ ᱡᱚᱱᱰᱨᱟ ᱫᱚ ᱵᱟᱹᱧ ᱧᱮᱞ ᱟᱠᱟᱫᱼᱟ, ᱱᱩᱱᱟᱹᱜ ᱰᱷᱮᱨ ᱪᱟᱥ ᱫᱚ ᱤᱧ ᱱᱚᱰᱮ ᱜᱤᱧ ᱧᱮᱞᱮᱜᱼᱟ᱾ ᱤᱧ ᱦᱟᱸᱜ ᱫᱷᱤᱱᱟᱹᱝ ᱦᱟᱸᱜ ᱚᱲᱟᱜ ᱛᱮ ᱦᱟᱸᱜ ᱤᱧ ᱥᱮᱱ ᱞᱮᱱᱠᱷᱟᱱ ᱦᱟᱸᱜ ᱚᱸᱰᱮ ᱨᱟᱯᱟᱜ ᱠᱟᱛᱮ ᱡᱚᱢ ᱦᱩᱭᱩᱜᱼᱟ᱾ ᱱᱚᱣᱟ ᱫᱚ ᱟᱹᱰᱤ ᱥᱮᱫᱟᱭ ᱨᱤᱧ ᱡᱚᱢ ᱞᱮᱜᱼᱟ᱾ ᱟᱨ ᱱᱤᱭᱟᱹ ᱦᱤᱞᱳᱜ ᱨᱟᱯᱟᱜ ᱠᱟᱛᱮ ᱠᱚ ᱡᱚᱢᱟ ᱥᱮ? ᱦᱮᱸ᱾ ᱟᱹᱵᱤᱱᱟᱜ, ᱟᱯᱮ ᱚᱲᱟᱜ ᱫᱚ ᱚᱠᱟ ᱠᱟᱱᱟ? ᱱᱚᱣᱟᱴᱟᱜ? ᱟᱪᱪᱷᱟ, ᱟᱪᱪᱷᱟ᱾ ᱦᱮᱸ? ᱱᱚᱣᱟ ᱫᱚ ᱨᱟᱯᱟᱜ ᱠᱟᱛᱮ ᱫᱚ ᱵᱟᱝ ᱥᱤᱵᱤᱞ ᱧᱚᱜᱼᱟ᱾ ᱟᱨ ᱜᱚᱴᱟ ᱧᱚᱜᱼᱟ ᱠᱷᱟᱡ ᱱᱚᱣᱟ ᱫᱚ ᱡᱩᱫᱤ ᱚᱲᱟᱜ ᱨᱮᱢ ᱤᱫᱤᱭ ᱠᱷᱟᱡ ᱛᱟᱥᱮ ᱨᱚᱦᱚᱲ ᱧᱚᱜ ᱠᱟᱛᱮ ᱟᱛᱟ ᱦᱚᱪᱚ ᱠᱚ, ᱛᱟᱦᱞᱮ ᱡᱚᱢ ᱛᱮ ᱢᱚᱡᱽ ᱥᱤᱵᱤᱞᱟ᱾ ᱱᱚᱣᱟ ᱫᱚ ᱟᱯᱮ ᱚᱲᱟᱜ ᱵᱟᱝ? ᱦᱮᱸ᱾ ᱚᱠᱚᱭ ᱯᱮ ᱦᱮᱡ ᱠᱟᱱᱟ ᱟᱯᱮ ᱫᱚ? ᱱᱩᱠᱩ ᱫᱚ ᱱᱚᱰᱮᱱ ᱠᱚᱜᱮ, ᱤᱧ ᱫᱚ ᱵᱷᱟᱨᱚᱛ ᱠᱷᱚᱱ᱾ ᱚ, ᱟᱢ ᱫᱚ ᱵᱷᱟᱨᱚᱛ ᱠᱷᱚᱱ᱾ ᱦᱳᱭ, ᱤᱱᱰᱤᱭᱟ ᱠᱷᱚᱱᱤᱧ ᱦᱮᱡ ᱟᱠᱟᱱᱟ ᱫᱟᱬᱟᱱ ᱵᱚᱞᱮ, ᱠᱤ ᱱᱚᱛᱮᱱᱟᱜ ᱫᱤᱥᱚᱢ ᱪᱮᱫ ᱞᱮᱠᱟᱱᱟ ᱚᱱᱟ ᱧᱮᱞ᱾ ᱪᱮᱫ ᱛᱟᱢ ᱧᱩᱛᱩᱢ? ᱞᱚᱵᱚ ᱦᱟᱸᱥᱫᱟ᱾ ᱞᱚᱵᱚ ᱦᱟᱸᱥᱫᱟ᱾ ᱦᱮᱸ᱾ ᱦᱳᱭ᱾ ᱵᱨᱨ᱾ ᱪᱮᱫ ᱛᱟᱭ ᱧᱩᱛᱩᱢ? ᱡᱚᱦᱤ᱾ ᱡᱚᱦᱤ? ᱡᱚᱦᱤ ᱪᱤᱞᱤ? ᱥᱚᱨᱮᱱ᱾ ᱥᱚᱨᱮᱱ᱾ ᱡᱚᱦᱤ᱾ ᱥᱚᱦᱟᱜᱽ? ᱦᱮᱸ᱾ ᱠᱚᱲᱟ ᱠᱟᱱᱟᱭ ᱡᱮ? ᱦᱮᱸ, ᱠᱚᱲᱟ ᱠᱟᱱ ᱜᱮᱭᱟ᱾ ᱥᱚᱦᱟᱜᱽ᱾ ᱦᱮᱸ᱾ ᱟᱪᱪᱷᱟ, ᱟᱪᱪᱷᱟ᱾ ᱮ ᱥᱚᱦᱟᱜᱽ᱾ ᱱᱩᱠᱩ ᱵᱟᱵᱟ ᱦᱚᱲ ᱢᱤᱛᱟᱹᱧ ᱠᱟᱱᱟ, ᱟᱯᱮ ᱚᱱᱟ ᱱᱟᱠᱷᱟ ᱨᱮᱱ ᱢᱟ ᱠᱚ ᱞᱟᱹᱭᱟ ᱡᱮ ᱚᱱᱛᱮᱱᱟᱜ ᱨᱚᱲ ᱫᱚ ᱵᱟᱠᱚ ᱥᱚᱢᱡᱷᱚᱜᱼᱟ᱾ ᱛᱚ ᱚᱱᱟᱜᱤᱧ ᱢᱮᱛᱟᱭ ᱠᱟᱱᱟ, ᱤᱧᱟᱹᱜ ᱨᱚᱲ ᱫᱚᱵᱤᱱ ᱥᱚᱢᱡᱷᱚᱜ ᱠᱟᱱᱟ ᱥᱮ ᱵᱟᱝ? ᱦᱮᱸ, ᱥᱚᱢᱡᱷᱚᱜᱼᱟ᱾ ᱦᱮᱸ, ᱱᱚᱝᱠᱟ ᱜᱮ ᱜᱚᱴᱟ ᱜᱮ ᱡᱷᱟᱲᱠᱷᱚᱸᱰ ᱦᱩᱭᱮᱱ, ᱳᱰᱤᱥᱟ, ᱟᱵᱚ ᱥᱟᱱᱛᱟᱲ ᱫᱚ ᱡᱷᱟᱲᱠᱷᱚᱸᱰ, ᱳᱰᱤᱥᱟ, ᱵᱤᱦᱟᱨ, ᱵᱮᱝᱜᱚᱞ ᱟᱨ ᱦᱩᱭᱮᱱᱟ ᱟᱵᱚ ᱱᱮᱯᱟᱞ ᱨᱮ ᱢᱮᱱᱟᱜ ᱠᱚᱣᱟ, ᱵᱷᱩᱴᱟᱱ, ᱚᱨᱩᱱᱟᱪᱚᱞ ᱯᱨᱚᱫᱮᱥ, ᱚᱱᱟ ᱠᱚᱨᱮᱱ ᱫᱚ ᱡᱚᱛᱚ ᱫᱷᱟᱨᱟ ᱜᱮ ᱱᱤᱝᱠᱟᱹ ᱜᱮᱠᱚ ᱨᱚᱲᱟ, ᱠᱟᱹᱴᱤᱡ ᱠᱟᱹᱴᱤᱡ᱾ ᱚᱠᱟ ᱨᱮᱫᱚ ᱤᱧ ᱡᱟᱦᱟᱸ ᱞᱮᱠᱟ ᱠᱟᱹᱴᱤᱡ ᱤᱧ ᱞᱟᱹᱭ ᱠᱮᱜᱼᱟ, ᱚᱠᱟ ᱠᱚᱨᱮ ᱫᱚ ᱛᱷᱚᱲᱟ ᱠᱚ ᱞᱟᱹᱭᱟ᱾ ᱛᱷᱚᱲᱟ ᱠᱚ ᱞᱟᱹᱭᱟ᱾ ᱦᱳᱭ, ᱛᱚ ᱚᱱᱟ ᱠᱟᱹᱴᱤᱡ ᱠᱟᱹᱴᱤᱡᱟᱜ ᱰᱤᱯᱷᱟᱨᱮᱱᱥ ᱜᱮ ᱛᱟᱦᱮᱱ ᱠᱟᱱᱟ, ᱟᱨ ᱪᱮᱫ ᱦᱚᱸ ᱵᱟᱝᱟ᱾ ᱡᱚᱛᱚ ᱜᱮ ᱥᱟᱱᱛᱟᱲ ᱫᱚ ᱱᱚᱝᱠᱟ᱾ ᱵᱟᱝᱞᱟᱫᱮᱥ ᱨᱮᱦᱚᱸ ᱤᱧ ᱫᱚ ᱯᱩᱨᱟᱹ ᱜᱤᱧ ᱵᱩᱡᱷᱟᱹᱣᱮᱫᱼᱟ, ᱤᱧᱟᱹᱜ ᱠᱟᱛᱷᱟ ᱦᱚᱸ ᱯᱩᱨᱟᱹ ᱜᱮᱢ ᱵᱩᱡᱷᱟᱹᱣ ᱜᱮ ᱥᱮ? ᱦᱮᱸ, ᱛᱚ ᱚᱱᱟ ᱡᱟᱦᱟᱸ ᱚᱱᱫᱷᱚ ᱵᱤᱥᱣᱟᱥ ᱢᱮᱱᱟᱜᱼᱟ ᱥᱮ ᱵᱟᱝᱟ, ᱦᱟᱱᱛᱮᱱ ᱠᱚ ᱥᱟᱱᱛᱟᱲ ᱫᱚ ᱱᱚᱝᱠᱟ ᱠᱚ ᱨᱚᱲᱟ ᱠᱤ ᱵᱷᱮᱜᱟᱨ ᱠᱚ ᱨᱚᱲᱟ, ᱚᱱᱟ ᱫᱚ ᱪᱮᱫ ᱦᱚᱸ ᱵᱟᱝ ᱠᱟᱱᱟ᱾ ᱛᱷᱚᱲᱟ ᱵᱚᱦᱩᱛ ᱢᱟᱱᱮ ᱚᱱᱟ ᱟᱲᱟᱝ ᱨᱮ ᱰᱤᱯᱷᱟᱨᱮᱱᱥ ᱢᱮᱱᱟᱜᱼᱟ, ᱨᱚᱲ ᱨᱮ ᱰᱤᱯᱷᱟᱨᱮᱱᱥ᱾ ᱦᱮᱸ, ᱛᱚ ᱡᱮᱦᱮᱛᱩ ᱟᱵᱚ ᱥᱟᱺᱜᱤᱧ ᱥᱟᱺᱜᱤᱧ ᱵᱚᱱ ᱛᱟᱦᱮᱸᱭᱮᱱᱟ, ᱚᱱᱟ ᱠᱷᱟᱹᱛᱤᱨ ᱛᱚ ᱞᱟᱹᱭᱟ ᱠᱚ ᱥᱮ ᱞᱟᱡ ᱡᱟᱞᱟ, ᱢᱤᱫ ᱵᱤᱛᱟᱹ ᱞᱟᱡ ᱠᱷᱟᱹᱛᱤᱨ ᱫᱤᱥᱚᱢ ᱜᱚᱴᱟ ᱵᱚᱱ ᱫᱟᱬᱟᱱᱟ, ᱛᱚ ᱚᱱᱟ ᱥᱮᱢ᱾ ᱦᱮᱸ, ᱛᱚ ᱡᱟᱦᱟᱸ ᱨᱮᱜᱮ, ᱵᱟᱝᱠᱷᱟᱱ ᱫᱚ ᱡᱚᱛᱚᱣᱟᱜ ᱫᱚ ᱥᱚᱢᱟᱱ ᱜᱮᱭᱟ᱾ ᱛᱚ ᱚᱱᱟᱜᱮ᱾ ᱟᱫᱚ ᱵᱟᱝᱞᱟ ᱫᱤᱥᱚᱢ ᱨᱮᱢᱟ ᱟᱞᱮ ᱢᱟ ᱟᱹᱰᱤ ᱟᱸᱴ, ᱟᱯᱮ ᱢᱟ ᱦᱚᱭᱛᱳ ᱠᱷᱩᱵ ᱥᱩᱠ ᱜᱮ, ᱟᱞᱮ ᱢᱟ ᱟᱹᱰᱤ ᱟᱸᱴ ᱨᱮᱸᱜᱮᱡ ᱜᱮ᱾ ᱵᱟᱝᱟ, ᱨᱮᱸᱜᱮᱡ ᱱᱚᱰᱮ, ᱚᱱᱟ ᱫᱚ ᱟᱯᱮᱭᱟᱜ ᱩᱭᱦᱟᱹᱨ ᱠᱟᱱᱟ ᱡᱮ ᱨᱮᱸᱜᱮᱡ ᱫᱤᱥᱚᱢ ᱠᱟᱱᱟ᱾ ᱟᱯᱮ ᱢᱟ ᱪᱟᱥᱵᱟᱥ ᱧᱮᱞ ᱯᱮ, ᱛᱤᱱᱟᱹᱜ ᱡᱚᱱᱰᱨᱟ ᱯᱮ ᱪᱟᱥᱟ, ᱦᱩᱲᱩ ᱟᱹᱰᱤ ᱟᱸᱴ ᱪᱟᱥᱵᱟᱥ ᱪᱟᱥ, ᱛᱚ, ᱦᱮᱸ᱾ ᱟᱹᱰᱤ ᱟᱸᱴ ᱪᱟᱥᱵᱟᱥ ᱦᱩᱭᱩᱜ ᱠᱟᱱᱟ᱾ ᱟᱯᱮ ᱱᱚᱰᱮ ᱠᱷᱚᱱ ᱫᱚ ᱮᱱᱦᱚᱸ ᱞᱮ ᱨᱮᱸᱜᱮᱡᱚᱜ ᱠᱟᱱᱟ᱾ ᱚᱱᱟᱜᱮ, ᱨᱮᱸᱜᱮᱡ ᱫᱚ ᱛᱟᱦᱮᱱ ᱜᱮ ᱫᱚᱨᱠᱟᱨ᱾ ᱛᱟᱦᱮᱱ ᱜᱮ᱾ ᱠᱤᱥᱟᱹᱬ ᱩᱛᱟᱹᱨᱚᱜ ᱠᱟᱱᱟ ᱢᱟᱱᱮ ᱯᱟᱹᱲᱦᱟᱹᱣ ᱟᱱᱟᱢ, ᱟᱨ ᱪᱮᱫ ᱦᱚᱸ ᱵᱟᱢ ᱠᱟᱹᱢᱤᱭᱟ᱾ ᱛᱚ ᱱᱩᱠᱩ ᱟᱵᱚ ᱚᱱᱛᱮ ᱠᱷᱚᱱ ᱫᱚ ᱟᱯᱮ ᱫᱚ ᱡᱟᱹᱥᱛᱤ ᱜᱮᱯᱮ ᱪᱟᱥᱮᱜᱼᱟ, ᱤᱧ ᱧᱮᱞ ᱠᱤᱫᱟᱹᱧ ᱥᱮ, ᱦᱮᱸ᱾ ᱟᱨ ᱟᱞᱮ ᱚᱱᱛᱮ ᱠᱷᱚᱱ ᱫᱚ ᱠᱤᱥᱟᱹᱬ ᱦᱚᱸᱯᱮ ᱠᱤᱥᱟᱹᱬ ᱜᱮᱭᱟ᱾ ᱦᱚᱸ ᱛᱚ ᱟᱞᱮ ᱠᱤᱪᱷᱩ ᱜᱟᱱ ᱚᱞ ᱯᱟᱲᱦᱟᱣ ᱠᱚᱛᱮ ᱠᱤᱪᱷᱩ ᱜᱟᱱ ᱦᱚᱲ ᱠᱚ ᱪᱟᱹᱠᱨᱤ ᱵᱟᱹᱠᱨᱤ ᱟᱠᱟᱫ ᱠᱚ᱾ ᱠᱤᱱᱛᱩ ᱪᱟᱥᱵᱟᱥ ᱠᱤᱥᱟᱹᱬ ᱫᱚ ᱱᱚᱛᱮ ᱨᱮᱜᱮ ᱤᱧ ᱧᱮᱞ ᱠᱮᱫ ᱠᱚᱣᱟᱧ ᱡᱟᱹᱥᱛᱤ᱾ ᱟᱯᱮ ᱯᱮ ᱫᱷᱟᱣ ᱯᱮ ᱪᱟᱥᱮᱜᱼᱟ ᱥᱮ? ᱟᱞᱮ ᱫᱚ ᱢᱤᱫ ᱫᱷᱟᱣ ᱵᱟᱨ ᱫᱷᱟᱣ ᱤᱱᱟᱹᱜ ᱜᱮ᱾ ᱚᱠᱟ ᱚᱠᱟ ᱴᱷᱮᱱ ᱫᱚ ᱢᱤᱫ ᱫᱷᱟᱣ ᱜᱮᱠᱚ ᱪᱟᱥᱮᱜᱼᱟ᱾ ᱛᱚ ᱱᱚᱰᱮ ᱫᱚ ᱪᱟᱥ ᱨᱮ ᱟᱹᱰᱤ ᱜᱟᱱ ᱤᱢᱯᱚᱨᱴᱮᱱᱥ ᱠᱚ ᱮᱢᱟ᱾ ᱦᱮᱸ, ᱵᱟᱨᱭᱟ ᱯᱮᱭᱟ ᱠᱷᱩᱵ ᱪᱟᱥ ᱦᱩᱭᱩᱜ ᱜᱮᱭᱟ᱾ ᱠᱷᱩᱵ ᱦᱩᱭᱩᱜ ᱜᱮᱭᱟ᱾ ᱟᱫᱚ ᱪᱟᱥ ᱫᱟᱲᱮ ᱞᱮᱠᱷᱟᱡ ᱫᱚ ᱮᱱᱛᱮ, ᱟᱨ ᱵᱟᱢ ᱫᱟᱲᱮ ᱞᱮᱠᱷᱟᱡ ᱫᱚ ᱮᱱᱛᱮ ᱪᱤᱠᱟᱹᱛᱮᱢ ᱪᱟᱥᱟ? ᱦᱮᱸ᱾ ᱪᱤᱠᱟᱹᱛᱮᱢ ᱪᱟᱥᱟ? ᱦᱮᱸ, ᱱᱚᱣᱟ ᱪᱟᱥ ᱨᱟᱠᱟᱵ ᱮᱱᱟ, ᱢᱤᱫ ᱪᱟᱥ ᱨᱟᱠᱟᱵ ᱮᱱᱟ, ᱟᱵᱟᱨ ᱟᱨᱚ ᱞᱟᱦᱟ ᱫᱚ ᱢᱤᱫᱴᱮᱡ ᱵᱟᱨᱭᱟ ᱯᱷᱚᱥᱚᱞ ᱡᱟᱦᱟᱸ ᱞᱮᱠᱟ ᱛᱟᱦᱮᱸ ᱠᱟᱱᱟ, ᱱᱤᱛᱚᱜ ᱛᱨᱤᱛᱤᱭᱚ ᱯᱷᱚᱥᱚᱞ ᱮᱦᱚᱵ ᱮᱱᱟ, ᱮᱥᱤ ᱯᱚᱨ᱾ ᱯᱚᱭᱥᱟ ᱛᱟᱦᱮᱱ ᱠᱷᱟᱡ᱾ ᱦᱮᱸ᱾ ᱟᱨ ᱴᱟᱠᱟ ᱯᱚᱭᱥᱟ ᱵᱟᱝ ᱛᱟᱦᱮᱱ ᱠᱷᱟᱡ ᱫᱚ ᱪᱤᱠᱟᱹᱛᱮᱢ ᱦᱤᱡᱩᱜ ᱥᱮᱱᱚᱜᱼᱟ? ᱩᱱᱤ ᱵᱟᱵᱩ ᱧᱩᱢ ᱵᱟᱲᱟᱭ ᱫᱨᱳᱯᱚᱫᱤ ᱢᱩᱨᱢᱩ ᱦᱟᱱᱟ ᱥᱮᱱ, ᱦᱮᱸ, ᱨᱟᱥᱴᱨᱚᱯᱚᱛᱤ ᱚᱱᱟ ᱚᱧᱪᱚᱞ ᱨᱮᱱ ᱠᱟᱱᱟᱭ᱾ ᱩᱱᱤ ᱠᱚ ᱧᱩᱢ ᱵᱟᱲᱟᱭ ᱦᱮᱡ ᱞᱮᱱᱟ᱾ ᱛᱚ ᱵᱟᱭ ᱦᱮᱡ ᱟᱠᱟᱱ ᱩᱱᱟᱹᱜ ᱦᱮᱸ, ᱛᱚ ᱦᱤᱡᱩᱜ ᱠᱟᱱᱟ ᱛᱚ ᱫᱤᱥᱚᱢ, ᱱᱚᱣᱟ ᱫᱤᱥᱚᱢ ᱧᱮᱞ ᱛᱚᱨᱟᱭᱟ, ᱦᱤᱡᱩᱜᱼᱟ, ᱥᱩᱵᱤᱫᱷᱟ ᱢᱮᱱᱟᱜᱼᱟ, ᱟᱫᱚ ᱪᱮᱫ ᱞᱮᱠᱟ ᱪᱟᱞᱟᱣ ᱯᱷᱤᱨᱟᱹ᱾ ᱫᱚ ᱜᱚᱵᱷᱢᱮᱱᱴ ᱨᱮᱭᱟᱜ ᱯᱟᱦᱴᱟ ᱠᱷᱚᱱ ᱴᱚᱭᱞᱮᱴ ᱠᱚᱠᱚ ᱯᱨᱳᱵᱷᱟᱭᱤᱰ ᱟᱠᱟᱫ ᱠᱚᱣᱟ᱾ ᱟᱨ ᱱᱚᱣᱟ ᱫᱚ ᱱᱚᱝᱠᱟ ᱚᱲᱟᱜ ᱢᱮᱱᱟᱜᱼᱟ, ᱯᱩᱨᱟᱹ ᱠᱩᱞᱦᱤ ᱵᱮᱱᱟᱣ ᱟᱠᱟᱫ ᱠᱚ᱾ ᱛᱚ ᱢᱚᱴᱟᱢᱩᱴᱤ ᱟᱵᱚ ᱫᱤᱥᱚᱢ ᱞᱮᱠᱟᱜᱮ ᱢᱚᱡᱽ ᱜᱮᱭᱟ, ᱠᱷᱟᱹᱞᱤ ᱠᱟᱞᱟᱨ ᱠᱚ ᱠᱟᱹᱴᱤᱡ ᱰᱤᱯᱷᱟᱨᱮᱱᱴ ᱢᱮᱱᱟᱜᱼᱟ, ᱵᱟᱠᱷᱟᱱ ᱠᱩᱞᱦᱤ ᱟᱨ ᱡᱚᱛᱚ ᱚᱲᱟᱜ ᱜᱮ ᱱᱚᱝᱠᱟ ᱨᱟᱣᱩᱱᱰ ᱢᱮᱱᱟᱜᱼᱟ, ᱯᱩᱱ ᱠᱚᱬ ᱠᱟᱛᱮ ᱛᱟᱞᱟᱨᱮ ᱜᱮᱯ ᱢᱮᱱᱟᱜᱼᱟ᱾ ᱡᱷᱟᱲᱠᱷᱚᱸᱰ ᱥᱮᱫ ᱨᱮ ᱡᱟᱦᱟᱸ ᱞᱮᱠᱟ ᱚᱲᱟᱜ ᱛᱟᱦᱮᱱᱟ ᱚᱱᱠᱟ ᱜᱮ᱾ ᱱᱩᱠᱩ ᱡᱷᱩᱱᱩᱠ ᱫᱚ ᱚᱠᱟ ᱠᱷᱚᱱ ᱯᱮ ᱟᱹᱜᱩᱭᱮᱫ ᱠᱚᱣᱟ? ᱡᱚᱞᱟ ᱠᱷᱚᱱ᱾ ᱡᱚᱞᱟ ᱠᱷᱚᱱ? ᱡᱚᱢ ᱠᱚ ᱜᱮᱭᱟ? ᱦᱮᱸ, ᱡᱚᱢ, ᱡᱚᱢ, ᱡᱚᱢ᱾ ᱟᱪᱪᱷᱟ, ᱴᱷᱤᱠ, ᱴᱷᱤᱠ, ᱴᱷᱤᱠ᱾ ᱮᱠᱪᱩᱭᱮᱞᱤ ᱱᱚᱰᱮ ᱟᱭᱢᱟ ᱰᱷᱮᱨ ᱫᱤᱫᱤ ᱛᱟᱠᱚ ᱢᱮᱱᱟᱜ ᱠᱚᱣᱟ, ᱟᱨ ᱟᱠᱚᱣᱟᱜ ᱢᱚᱱᱮ ᱨᱮ ᱢᱤᱫᱴᱟᱝ ᱰᱟᱣᱩᱴ ᱢᱮᱱᱟᱜᱼᱟ ᱠᱤ ᱟᱯᱮᱭᱟᱜ ᱫᱤᱥᱚᱢ ᱢᱟ ᱟᱹᱰᱤ ᱪᱚᱨᱚᱠᱟ, ᱪᱮᱫᱟᱜ ᱥᱮ ᱪᱷᱚᱵᱤ ᱠᱚᱨᱮ, ᱢᱟᱱᱮ ᱵᱷᱤᱰᱤᱭᱳ ᱠᱚᱨᱮ, ᱢᱤᱭᱩᱡᱤᱠ ᱵᱷᱤᱰᱤᱭᱳ ᱠᱚᱨᱮ ᱠᱚ ᱧᱮᱞ ᱵᱟᱲᱟᱭᱟ ᱥᱮ᱾ ᱛᱚ ᱡᱟᱦᱟᱸ ᱪᱷᱚᱵᱤ, ᱤᱧ ᱫᱷᱚᱨᱚ ᱢᱤᱫᱴᱟᱝ ᱠᱟᱛᱷᱟᱧ ᱢᱮᱱᱟ, ᱡᱟᱦᱟᱸ ᱪᱷᱚᱵᱤ ᱯᱮ ᱧᱮᱞᱮᱜᱼᱟ, ᱚᱱᱟ ᱫᱚ ᱟᱯᱮ ᱡᱟᱦᱟᱸ ᱯᱮ ᱧᱮᱞ ᱥᱟᱱᱟᱭᱮᱫ ᱯᱮ ᱚᱱᱠᱟᱱᱟᱜ ᱪᱷᱚᱵᱤ ᱠᱚ ᱫᱮᱠᱷᱟᱣᱮᱜᱼᱟ, ᱠᱤᱱᱛᱩ ᱨᱤᱭᱟᱞᱤᱴᱤ ᱡᱟᱦᱟᱸ ᱢᱮᱱᱟᱜᱼᱟ ᱠᱤ ᱟᱞᱮ ᱳᱰᱤᱥᱟ ᱫᱤᱥᱚᱢ ᱨᱮ, ᱦᱮᱸ, ᱛᱚ ᱚᱲᱟᱜ ᱠᱚᱫᱚ ᱟᱹᱰᱤ ᱵᱷᱟᱹᱜᱤ ᱜᱮᱭᱟ, ᱵᱟᱴ ᱨᱮᱸᱜᱮᱡ ᱚᱲᱟᱜ ᱦᱚᱸ ᱢᱮᱱᱟᱜᱼᱟ᱾ ᱛᱚ ᱱᱚᱝᱠᱟ ᱫᱚ ᱟᱞᱚ ᱯᱮ ᱩᱭᱦᱟᱹᱨᱟ ᱠᱤ ᱟᱹᱰᱤ ᱜᱟᱱ ᱜᱮ ᱨᱮᱸᱜᱮᱡ ᱚᱲᱟᱜ ᱦᱚᱸ ᱢᱮᱱᱟᱜᱼᱟ ᱟᱨ ᱠᱤᱥᱟᱹᱬ ᱚᱲᱟᱜ ᱦᱚᱸ ᱢᱮᱱᱟᱜᱼᱟ᱾ ᱛᱚ ᱡᱚᱛᱚ ᱦᱚᱲᱟᱜ ᱞᱟᱭᱤᱯᱷ ᱢᱤᱫᱴᱟᱝ ᱢᱮᱱᱟᱜ ᱜᱮᱭᱟ᱾ ᱟᱨ ᱪᱷᱚᱵᱤ ᱨᱮ ᱡᱟᱦᱟᱸ ᱵᱷᱤᱰᱤᱭᱳ ᱠᱚᱨᱮ ᱠᱚ ᱩᱫᱩᱜᱮᱜᱼᱟ, ᱚᱱᱟ ᱨᱮᱸᱜᱮᱡ ᱡᱤᱱᱤᱥ ᱫᱚ ᱟᱵᱚ ᱦᱚᱸ, ᱤᱧ ᱦᱚᱸ, ᱟᱵᱚ ᱦᱚᱸ ᱫᱷᱚᱨᱚ ᱨᱮᱸᱜᱮᱡ ᱡᱤᱱᱤᱥ ᱠᱟᱱᱟ, ᱚᱱᱟ ᱩᱫᱩᱜ ᱵᱟᱭ ᱥᱟᱱᱟᱣᱟ᱾ ᱛᱚ ᱡᱤᱱᱤᱥ ᱦᱩᱭᱱᱟ ᱱᱚᱜᱼᱚᱱᱟ, ᱟᱨ ᱪᱮᱫ ᱦᱚᱸ ᱵᱟᱝᱟ᱾ ᱛᱚ ᱟᱹᱰᱤ ᱜᱟᱱ ᱦᱚᱲ ᱯᱮ ᱠᱚᱢᱮᱱᱴ ᱮᱫ ᱛᱟᱦᱮᱸᱫ, ᱵᱟᱝᱞᱟᱫᱮᱥ ᱫᱤᱥᱚᱢ ᱨᱮᱱ ᱟᱵᱚᱨᱮᱱ ᱦᱚᱲ ᱫᱚ ᱪᱮᱫ ᱞᱮᱠᱟ ᱢᱮᱱᱟᱜ ᱠᱚᱣᱟ? ᱛᱚ ᱱᱚᱰᱮ ᱫᱤᱫᱤ ᱛᱟᱠᱚ ᱢᱮᱱᱟᱜ ᱠᱚᱣᱟ, ᱱᱚᱝᱠᱟ ᱢᱮᱱᱟᱜ ᱠᱚᱣᱟ, ᱧᱮᱞ ᱫᱟᱲᱮᱭᱟᱜᱼᱟ ᱯᱮ᱾ ᱪᱮᱫ ᱧᱩᱛᱩᱢ ᱫᱤᱫᱤ ᱟᱹᱵᱤᱱᱟᱜ? ᱤᱧᱟᱹᱜ ᱫᱚ ᱥᱩᱢᱚᱱᱟ ᱴᱩᱰᱩ᱾ ᱥᱩᱢᱚᱱᱟ ᱴᱩᱰᱩ᱾ ᱦᱮᱸ᱾ ᱟᱹᱵᱤᱱᱟᱜ ᱫᱚ ᱫᱤᱫᱤ? ᱤᱧᱟᱹᱜ ᱧᱩᱛᱩᱢ? ᱦᱮᱸ? ᱞᱤᱢᱟ ᱦᱮᱢᱵᱨᱚᱢ᱾ ᱞᱤᱢᱟ ᱦᱮᱢᱵᱨᱚᱢ᱾ ᱟᱨ ᱟᱯᱮᱭᱟᱜ? ᱢᱟ ᱞᱟᱹᱭ ᱯᱮ, ᱞᱟᱹᱭ ᱯᱮ, ᱞᱟᱹᱭ ᱯᱮ, ᱪᱤᱠᱟ, ᱞᱟᱹᱭ ᱯᱮ, ᱞᱟᱹᱭ ᱯᱮ, ᱪᱤᱠᱟ? ᱞᱟᱹᱭ ᱢᱮ ᱢᱟ᱾ ᱢᱟ ᱞᱟᱹᱭ ᱢᱮ ᱟᱢ᱾ ᱟᱪᱪᱷᱟ, ᱴᱷᱤᱠ᱾ ᱴᱷᱤᱠ, ᱴᱷᱤᱠ᱾ ᱟᱹᱵᱤᱱᱟᱜ ᱫᱚ ᱫᱤᱫᱤ? ᱥᱨᱤᱛᱤ ᱥᱚᱨᱮᱱ᱾ ᱟᱪᱪᱷᱟ, ᱴᱷᱤᱠ᱾ ᱦᱚᱸ᱾ ᱟᱫᱚ ᱮᱠᱪᱩᱭᱮᱞ ᱨᱮ ᱳᱰᱤᱥᱟ, ᱤᱧ ᱳᱰᱤᱥᱟ ᱡᱟᱦᱟᱸ ᱢᱮᱱᱟᱜᱼᱟ, ᱳᱰᱤᱥᱟ ᱥᱴᱮᱴ ᱫᱚᱠᱚ ᱟᱸᱡᱚᱢ ᱟᱠᱟᱫ, ᱵᱟᱴ ᱢᱚᱭᱩᱨᱵᱷᱚᱸᱡᱽ ᱫᱚ ᱡᱟᱹᱥᱛᱤ ᱦᱚᱲ ᱵᱟᱠᱚ ᱟᱸᱡᱚᱢ ᱟᱠᱟᱫ᱾ ᱛᱚ ᱴᱷᱤᱠ ᱜᱮᱭᱟ, ᱤᱧ ᱦᱮᱡ ᱟᱠᱟᱱᱟᱹᱧ, ᱛᱚ ᱮᱴᱞᱤᱥᱴ ᱡᱚᱛᱚ ᱠᱚ ᱵᱟᱲᱟᱭᱟ ᱡᱮ ᱵᱟᱝᱟ ᱢᱚᱭᱩᱨᱵᱷᱚᱸᱡᱽ ᱠᱷᱚᱱ ᱦᱚᱸ ᱚᱠᱚᱭ ᱦᱚᱲ ᱢᱮᱱᱟᱜ ᱠᱚᱣᱟ, ᱵᱟᱴ ᱯᱨᱮᱥᱤᱰᱮᱱᱴ ᱠᱷᱟᱹᱛᱤᱨ ᱛᱮ ᱟᱹᱰᱤ ᱜᱟᱱ ᱦᱚᱲ ᱠᱚ ᱵᱟᱲᱟᱭᱟ ᱡᱮ ᱢᱚᱭᱩᱨᱵᱷᱚᱸᱡᱽ ᱰᱤᱥᱴᱨᱤᱠᱴ ᱢᱤᱫᱴᱟᱝ ᱢᱮᱱᱟᱜᱼᱟ᱾ ᱛᱚ ᱚᱱᱟᱜᱮ᱾ ᱟᱨ ᱤᱧ ᱢᱟ ᱧᱮᱞ ᱤᱫᱤᱭᱮᱫᱟᱹᱧ, ᱡᱩᱫᱤ ᱴᱟᱭᱤᱢ ᱦᱩᱭᱩᱜᱼᱟ ᱟᱯᱮ ᱦᱚᱸ ᱦᱤᱡᱩᱜ ᱯᱮ ᱟᱞᱮ ᱫᱤᱥᱚᱢ ᱧᱮᱞ᱾ ᱟᱞᱮ ᱦᱚᱸ ᱵᱟᱞᱮ ᱪᱟᱞᱟᱣ ᱫᱟᱲᱮᱭᱟᱜᱼᱟ᱾ ᱮᱠᱪᱩᱭᱮᱞᱤ ᱱᱚᱣᱟ ᱫᱚ ᱱᱚᱰᱮᱱᱟᱜ ᱢᱟᱹᱡᱷᱤ ᱛᱷᱟᱱ ᱠᱟᱱᱟ, ᱟᱨ ᱱᱚᱰᱮ ᱜᱮ ᱡᱟᱦᱟᱸ ᱵᱚᱸᱜᱟ ᱵᱩᱨᱩ ᱠᱚ ᱦᱩᱭᱩᱜᱼᱟ᱾ ᱟᱨ ᱡᱟᱦᱮᱨ ᱫᱚ ᱚᱠᱟ ᱥᱮᱫ ᱨᱮ ᱢᱮᱱᱟᱜᱼᱟ? ᱦᱟᱱᱛᱮ ᱨᱮ ᱛᱟᱦᱮᱸᱭᱮᱱᱟ ᱡᱟᱦᱮᱨ ᱫᱚ᱾ ᱛᱚ ᱱᱚᱣᱟ ᱟᱹᱛᱩ ᱨᱮᱫᱚ ᱚᱞᱢᱳᱥᱴ ᱛᱚ ᱡᱟᱦᱟᱸ ᱥᱟᱱᱛᱟᱲ ᱡᱟᱦᱟᱸ ᱞᱮᱠᱟ ᱵᱚᱸᱜᱟ ᱵᱩᱨᱩ ᱥᱮᱫᱟᱭ ᱛᱟᱦᱮᱸ ᱞᱮᱱᱟ, ᱚᱱᱠᱟ ᱜᱮ᱾ ᱚᱱᱠᱟ ᱜᱮ᱾ ᱛᱚ ᱱᱚᱣᱟ ᱢᱤᱫᱴᱟᱝ ᱟᱹᱛᱩ ᱛᱟᱦᱮᱸᱭᱮᱱᱟ ᱡᱟᱦᱟᱸ ᱴᱷᱮᱱ ᱫᱚ ᱯᱷᱟᱥᱴ ᱴᱟᱭᱤᱢ ᱤᱧ ᱧᱮᱞ ᱠᱮᱫ ᱟᱹᱧ ᱡᱮ ᱱᱚᱰᱮ ᱫᱚ ᱥᱟᱱᱛᱟᱲ ᱵᱚᱸᱜᱟ ᱵᱩᱨᱩ ᱠᱚ ᱥᱮᱵᱟᱭᱮᱫ ᱠᱚᱣᱟ᱾ ᱟᱨ ᱢᱟᱲᱟᱝ ᱡᱟᱦᱟᱸ ᱛᱟᱦᱮᱸ ᱞᱮᱱᱟ ᱟᱹᱛᱩ ᱨᱮ, ᱚᱸᱰᱮ ᱫᱚ ᱚᱞᱢᱳᱥᱴ ᱫᱚ ᱢᱟᱱᱮ ᱤᱥᱟᱭ ᱫᱷᱚᱨᱚᱢ ᱜᱮᱠᱚ ᱯᱷᱚᱞᱳᱭᱮᱫᱼᱟ᱾ ᱛᱚ ᱛᱤᱱᱟᱹᱜ ᱯᱟᱨᱥᱮᱱᱴ ᱜᱟᱱ ᱦᱚᱲ ᱫᱚ ᱤᱥᱟᱭ ᱫᱷᱚᱨᱚᱢ ᱟᱨ ᱱᱚᱰᱮ ᱫᱚ ᱯᱩᱨᱟᱹ 100% ᱱᱚᱰᱮ ᱫᱚ ᱥᱟᱱᱛᱟᱲ? ᱦᱮᱸ, ᱥᱟᱱᱛᱟᱲ᱾ ᱥᱟᱱᱛᱟᱲ᱾ ᱟᱪᱪᱷᱟ, ᱴᱷᱤᱠ, ᱴᱷᱤᱠ, ᱴᱷᱤᱠ᱾ ᱛᱚ ᱚᱱᱟᱜᱮ, ᱪᱚᱞᱚ ᱢᱟᱲᱟᱝ ᱥᱮᱫ ᱵᱚᱱ᱾ ᱛᱚ ᱮᱠᱪᱩᱭᱮᱞ ᱨᱮ ᱛᱮᱦᱮᱧ ᱟᱹᱰᱤ ᱟᱭᱢᱟ ᱰᱷᱮᱨ ᱟᱹᱛᱩ, ᱠᱚᱢ ᱥᱮ ᱠᱚᱢ ᱪᱷᱮ ᱥᱟᱛᱴᱤ ᱟᱹᱛᱩᱧ ᱫᱟᱬᱟ ᱠᱮᱜᱼᱟ ᱟᱨ ᱢᱤᱫᱴᱟᱝ ᱟᱹᱛᱩ ᱱᱟᱦᱟᱜ ᱱᱤᱛᱚᱝ ᱤᱧ ᱥᱮᱱᱚᱜ ᱠᱟᱱᱟ᱾ ᱛᱚ ᱟᱯᱮᱭᱟᱜ ᱡᱟᱦᱟᱸ ᱠᱩᱠᱞᱤ ᱠᱚ ᱛᱟᱦᱮᱸ ᱞᱮᱱᱟ ᱠᱤ ᱚᱞᱪᱤᱠᱤ ᱵᱟᱨᱮᱛᱮ, ᱱᱚᱰᱮᱱᱟᱜ ᱫᱷᱚᱨᱚᱢ ᱵᱟᱨᱮᱛᱮ, ᱱᱚᱰᱮᱱᱟᱜ ᱪᱷᱟᱹᱴᱭᱟᱹᱨ, ᱵᱤᱦᱟ, ᱵᱟᱯᱞᱟ ᱵᱟᱨᱮᱛᱮ, ᱛᱚ ᱚᱱᱟ ᱠᱚ ᱡᱚᱛᱚ ᱡᱤᱱᱤᱥ ᱱᱚᱰᱮᱧ ᱱᱳᱴᱤᱥᱮᱜᱼᱟ᱾ ᱵᱟᱴ ᱱᱤᱱᱟᱹᱜ ᱴᱤ ᱟᱹᱛᱩ ᱫᱟᱬᱟ ᱠᱟᱛᱮ ᱦᱚᱸ ᱟᱹᱰᱤ ᱜᱟᱱ ᱟᱹᱛᱩ ᱨᱮ ᱰᱤᱯᱷᱟᱨᱮᱱᱥ ᱤᱧ ᱧᱮᱞ ᱠᱮᱜᱼᱟ᱾ ᱛᱚ ᱱᱤᱱᱟᱹᱜ ᱵᱷᱤᱛᱟᱹᱨ ᱨᱮ ᱤᱧ ᱞᱟᱹᱭ ᱜᱚᱫᱟ ᱡᱮ ᱵᱟᱝᱟ ᱱᱚᱰᱮᱱ ᱠᱚ ᱦᱚᱲ ᱫᱚ ᱱᱚᱣᱟ ᱫᱷᱚᱨᱚᱢ ᱠᱚ ᱯᱷᱚᱞᱳᱭᱮᱜᱼᱟ ᱪᱮ ᱦᱟᱱᱟ ᱫᱷᱚᱨᱚᱢ ᱠᱚ ᱯᱷᱚᱞᱳᱭᱮᱜᱼᱟ, ᱠᱤ ᱱᱚᱣᱟ ᱡᱤᱱᱤᱥᱴᱟ ᱵᱟᱠᱚ ᱯᱷᱚᱞᱳᱭᱮᱜᱼᱟ, ᱱᱚᱣᱟ ᱡᱤᱱᱤᱥ ᱠᱚ ᱯᱷᱚᱞᱳᱭᱮᱜᱼᱟ, ᱭᱟ ᱱᱚᱝᱠᱟ ᱱᱚᱰᱮᱱ ᱠᱚ ᱦᱚᱲ ᱫᱚ ᱱᱤᱱᱟᱹᱜ ᱠᱚ ᱠᱤᱥᱟᱹᱬᱟ ᱠᱚ ᱠᱤ ᱨᱮᱸᱜᱮᱡ ᱟᱠᱚ, ᱚᱱᱠᱟ ᱞᱟᱹᱭ ᱜᱚᱫ ᱦᱚᱸ ᱵᱟᱭ ᱜᱟᱱᱚᱜ ᱠᱟᱱᱟ᱾ ᱛᱚ ᱚᱱᱟ ᱠᱷᱟᱹᱛᱤᱨ ᱤᱧ ᱩᱭᱦᱟᱹᱨ ᱟᱠᱟᱫᱼᱟ ᱠᱤ ᱵᱟᱹᱭ ᱵᱟᱹᱭ ᱛᱮ ᱡᱚᱛᱚ ᱡᱤᱱᱤᱥ ᱤᱧ ᱢᱟᱲᱟᱝ ᱥᱮᱫ ᱡᱟᱦᱟᱸ ᱛᱤᱱᱟᱹᱜ ᱤᱧᱟᱹᱜ ᱵᱷᱤᱰᱤᱭᱳ ᱦᱤᱡᱩᱜᱼᱟ ᱚᱱᱟᱨᱮ ᱟᱯᱮᱧ ᱵᱟᱲᱟᱭ ᱦᱚᱪᱚ ᱯᱮᱭᱟ ᱡᱮ ᱱᱚᱰᱮᱱ ᱠᱚ ᱦᱚᱲ ᱛᱤᱱᱟᱹᱜ ᱠᱚ ᱨᱮᱸᱜᱮᱡᱼᱟ, ᱛᱤᱱᱟᱹᱜ ᱠᱚ ᱠᱤᱥᱟᱹᱬᱟ, ᱛᱤᱱᱟᱹᱜ ᱠᱚ ᱚᱞ ᱯᱟᱲᱦᱟᱜ ᱠᱟᱱᱟ, ᱛᱤᱱᱟᱹᱜ ᱫᱚ ᱵᱟᱝᱟ, ᱟᱨ ᱚᱱᱟ ᱡᱤᱱᱤᱥ ᱠᱚ᱾ ᱪᱮᱫᱟᱜ ᱥᱮ ᱢᱤᱫ ᱵᱟᱨ ᱟᱹᱛᱩ ᱫᱟᱬᱟ ᱠᱟᱛᱮ ᱤᱧ ᱫᱷᱚᱨᱚ ᱦᱚᱴᱟᱛ ᱠᱤᱱᱤᱧ ᱞᱟᱹᱭᱟ, ᱚᱱᱟ ᱵᱷᱩᱞ ᱦᱩᱭᱩᱜ ᱛᱤᱧᱟ᱾ ᱛᱚ ᱦᱤᱡᱩᱜ ᱠᱟᱱ ᱫᱤᱱ ᱨᱮ ᱟᱨ ᱵᱟᱫ ᱵᱟᱹᱠᱤ ᱟᱯᱰᱮᱴ ᱱᱟᱦᱟᱜ ᱤᱧ ᱮᱢ ᱤᱫᱤᱭᱟᱯᱮᱭᱟ ᱵᱟᱹᱭ ᱵᱟᱹᱭ ᱛᱮ᱾ ᱤᱧ ᱚᱱᱟ ᱡᱟᱦᱟᱸ ᱡᱤᱱᱤᱥ ᱟᱯᱮ ᱯᱮ ᱞᱟᱹᱭ ᱟᱠᱟᱫ ᱡᱮ ᱠᱚᱢᱮᱱᱴ ᱟᱠᱟᱫ ᱯᱮᱭᱟ, ᱟᱯᱮᱭᱟᱜ ᱠᱩᱠᱞᱤ ᱢᱮᱱᱟᱜᱼᱟ, ᱚᱱᱟ ᱠᱚ ᱡᱤᱱᱤᱥ ᱱᱚᱰᱮ ᱫᱷᱮᱭᱟᱱᱤᱧ ᱮᱢᱮᱫ ᱜᱮᱭᱟ, ᱠᱩᱞᱤᱭᱮᱫ ᱠᱚᱜᱮᱭᱟᱹᱧ᱾ ᱵᱟᱴ ᱯᱨᱚᱯᱚᱨ ᱚᱱᱠᱟ ᱦᱚᱲ ᱵᱟᱹᱧ ᱧᱟᱢ ᱟᱠᱟᱫ ᱠᱚᱣᱟ ᱡᱟᱦᱟᱸᱭ ᱫᱚ ᱯᱨᱚᱯᱚᱨ ᱤᱱᱯᱷᱚᱨᱢᱮᱥᱚᱱ ᱠᱚ ᱮᱢ ᱫᱟᱲᱮᱭᱟᱹᱧ ᱢᱟ, ᱥᱟᱱᱛᱟᱲ ᱚᱠᱟ ᱞᱮᱠᱟ ᱱᱚᱰᱮ ᱠᱚ ᱦᱮᱡ ᱞᱮᱱᱟ, ᱪᱮᱫ ᱞᱮᱠᱟ ᱨᱮᱠᱚ ᱚᱲᱟᱜ ᱞᱮᱫᱼᱟ, ᱪᱮᱫ ᱞᱮᱠᱟ ᱨᱮ ᱵᱟᱝᱟ᱾ ᱛᱚ ᱠᱤᱪᱷᱩ ᱜᱟᱱ ᱦᱟᱲᱟᱢ ᱦᱚᱲ ᱥᱟᱞᱟᱜ ᱠᱚ ᱜᱟᱞᱢᱟᱨᱟᱣ ᱦᱩᱭ ᱞᱮᱱ ᱜᱮᱭᱟ, ᱠᱤᱱᱛᱩ ᱩᱱᱠᱩ ᱩᱱᱟᱹᱜ ᱯᱨᱚᱯᱚᱨᱞᱤ ᱵᱟᱠᱚ ᱞᱟᱹᱭ ᱟᱠᱟᱫ᱾ ᱜᱟᱯᱟ ᱢᱤᱫᱴᱟᱝ ᱫᱟᱫᱟ ᱥᱟᱶ ᱱᱟᱦᱟᱜ ᱤᱧ ᱨᱚᱯᱚᱲᱟ ᱱᱟᱦᱟᱜ, ᱩᱱᱤ ᱴᱷᱮᱱ ᱥᱮᱱᱚᱜ ᱚᱱᱟ ᱨᱟᱡᱽᱥᱟᱦᱤ ᱢᱮᱱᱛᱮ ᱢᱤᱫᱴᱟᱝ ᱡᱟᱭᱜᱟ ᱢᱮᱱᱟᱜᱼᱟ, ᱚᱸᱰᱮ ᱢᱤᱫᱴᱟᱝ ᱫᱟᱫᱟ ᱢᱮᱱᱟᱭᱟ ᱡᱟᱦᱟᱸᱭ ᱫᱚ ᱱᱚᱣᱟ ᱠᱚ ᱵᱟᱨᱮᱛᱮ ᱨᱤᱥᱟᱨᱪ ᱮᱫᱟᱭ᱾ ᱛᱚ ᱚᱱᱠᱟᱛᱮ ᱱᱟᱦᱟᱜ ᱤᱧ ᱵᱟᱹᱭ ᱵᱟᱹᱭ ᱛᱮ ᱱᱟᱦᱟᱜ ᱤᱧ ᱵᱟᱲᱟᱭ ᱦᱚᱪᱚ ᱯᱮᱭᱟ᱾ ᱛᱚ ᱛᱮᱦᱮᱧᱟᱜ ᱵᱷᱤᱰᱤᱭᱳ ᱦᱚᱸ ᱮᱠᱪᱩᱭᱮᱞᱤ ᱡᱮᱦᱮᱛᱩ ᱥᱮᱛᱟᱜ ᱠᱷᱚᱱ ᱤᱧᱟᱹᱜ ᱦᱚᱲᱢᱚ, ᱢᱟᱱᱮ ᱦᱚᱞᱟ ᱢᱟᱦᱫᱮᱨ ᱠᱷᱚᱱ ᱦᱚᱲᱢᱚ ᱵᱮᱥ ᱵᱟᱭ ᱛᱟᱦᱮᱸ ᱞᱮᱱᱟ, ᱟᱨ ᱡᱟᱦᱟᱸ ᱨᱟᱱᱤᱧ ᱡᱚᱢᱮᱫ ᱛᱟᱦᱮᱱ ᱚᱱᱟ ᱦᱚᱸ ᱳᱵᱷᱟᱨ ᱰᱨᱟᱜᱽ ᱠᱚᱜ ᱠᱟᱱ ᱛᱟᱦᱮᱸᱫ, ᱚᱱᱟ ᱠᱷᱟᱹᱛᱤᱨ ᱤᱧ ᱯᱩᱨᱟᱹ ᱡᱟᱹᱯᱤᱫᱮᱫ ᱛᱟᱦᱮᱱᱤᱧ ᱟᱨ ᱢᱟᱭᱤᱱᱰ ᱠᱟᱹᱢᱤ ᱵᱟᱭ ᱮᱢᱮᱫ ᱛᱟᱦᱮᱱ ᱛᱤᱧ, ᱢᱟᱱᱮ ᱡᱟᱹᱯᱤᱫ ᱜᱮ ᱥᱟᱱᱟᱧ ᱠᱟᱱ ᱛᱟᱦᱮᱸᱫ ᱥᱟᱨᱟ ᱠᱷᱚᱱ᱾ ᱡᱟᱦᱟᱸ ᱥᱮᱫ ᱤᱧ ᱥᱮᱱᱚᱜ ᱠᱟᱱᱟ ᱵᱟᱥ ᱨᱮᱦᱚᱸᱧ ᱡᱟᱹᱯᱤᱫᱮᱫ ᱛᱟᱦᱮᱸᱫ ᱟᱨ ᱤᱭᱟᱹ ᱨᱮᱦᱚᱸ, ᱟᱨ ᱚᱱᱟ ᱠᱷᱟᱹᱛᱤᱨ ᱛᱮ ᱡᱟᱹᱥᱛᱤ ᱟᱯᱰᱮᱴ ᱵᱟᱹᱧ ᱮᱢ ᱫᱟᱲᱮᱭᱟᱠᱟᱣᱟᱫ ᱯᱮᱭᱟ᱾ ᱛᱚ ᱦᱤᱡᱩᱜ ᱠᱟᱱ ᱫᱤᱱ ᱨᱮ ᱡᱟᱦᱟᱸ ᱛᱤᱱᱟᱹᱜ ᱵᱷᱤᱰᱤᱭᱳ ᱢᱮᱱᱟᱜᱼᱟ ᱚᱱᱟ ᱨᱮᱱᱟᱜ ᱡᱚᱛᱚ ᱟᱯᱰᱮᱴ ᱤᱧ ᱮᱢᱟ ᱯᱮᱭᱟ ᱢᱮᱱᱛᱮ ᱟᱥᱟᱭᱮᱫ ᱟᱹᱧ᱾ ᱟᱨ ᱡᱩᱫᱤ ᱡᱟᱦᱟᱱᱟᱜ ᱵᱷᱤᱰᱤᱭᱳ ᱠᱚᱨᱮ ᱵᱷᱩᱞ ᱜᱟᱹᱞᱛᱤ ᱢᱮᱱᱟᱜᱼᱟ, ᱵᱮᱵᱟᱹᱲᱤᱡ ᱟᱞᱚᱯᱮ ᱠᱚᱢᱮᱱᱴᱟ᱾ ᱤᱧ ᱱᱤᱦᱟᱹᱛᱤ ᱟᱯᱮᱭᱟᱜ ᱡᱚᱛᱚᱣᱟᱜ ᱠᱩᱠᱞᱤ ᱨᱮᱭᱟᱜ ᱛᱮᱞᱟ ᱱᱟᱦᱟᱜ ᱤᱧ ᱮᱢᱟ᱾ ᱟᱨ ᱱᱚᱣᱟ ᱵᱷᱤᱰᱤᱭᱳ ᱫᱷᱚᱨᱮ ᱯᱮ ᱠᱩᱥᱤᱭᱟᱜ ᱠᱟᱱᱟ, ᱵᱷᱤᱰᱤᱭᱳ ᱞᱟᱭᱤᱠ ᱯᱮ, ᱥᱮᱭᱟᱨ ᱯᱮ, ᱪᱮᱱᱮᱞ ᱥᱟᱵᱥᱠᱨᱟᱭᱤᱵ ᱯᱮ᱾ ᱟᱨ ᱱᱚᱣᱟ ᱵᱷᱤᱰᱤᱭᱳ ᱠᱷᱚᱱ ᱥᱳᱥᱟᱞ ᱢᱮᱥᱮᱡᱽ ᱞᱮᱠᱟ ᱟᱯᱮ ᱪᱮᱫ ᱯᱮ ᱧᱟᱢ ᱟᱠᱟᱫᱼᱟ, ᱭᱟ ᱪᱮᱫ ᱵᱮᱥ ᱡᱤᱱᱤᱥ ᱯᱮ ᱵᱩᱡᱷᱟᱹᱣ ᱠᱮᱜᱼᱟ ᱱᱚᱣᱟ ᱵᱷᱤᱰᱤᱭᱳ ᱨᱮ ᱭᱟ ᱵᱟᱝᱞᱟᱫᱮᱥ ᱵᱟᱨᱮᱛᱮ, ᱱᱤᱦᱟᱹᱛᱤ ᱠᱚᱢᱮᱱᱴ ᱠᱟᱛᱮ ᱞᱟᱹᱭ ᱯᱮ᱾ ᱢᱟ ᱛᱚᱵᱮ ᱡᱚᱦᱟᱨ ᱜᱮ᱾